ᱰᱩᱢᱩᱨᱤᱭᱟᱹ᱾ ᱰᱩᱢᱩᱨᱤᱭᱟᱹ? ᱦᱚᱸ᱾ ᱚᱠᱟ ᱰᱩᱢᱩᱨᱤᱭᱟᱹ? ᱦᱩᱴᱠᱟ ᱰᱩᱢᱩᱨᱤᱭᱟᱹ᱾ ᱦᱮᱸ? ᱦᱩᱴᱠᱟ ᱰᱩᱢᱩᱨᱤᱭᱟᱹ᱾ ᱞᱟᱸᱜᱟ ᱩᱛᱟᱹᱨᱚᱜᱼᱟ ᱪᱮ, ᱱᱤᱛᱚᱜ ᱢᱟᱨᱥᱟᱞ ᱩᱛᱟᱹᱨ ᱮᱱ ᱜᱮᱭᱟ᱾ ᱦᱮᱸ᱾ ᱞᱟᱸᱜᱟ ᱠᱚ ᱵᱟᱭ ᱵᱩᱡᱷᱟᱹᱜ ᱠᱟᱱᱟ? ᱵᱩᱡᱷᱟᱹᱜ ᱠᱟᱱᱟ ᱛᱚ᱾ ᱵᱩᱡᱷᱟᱹᱜ ᱠᱟᱱ ᱜᱮᱭᱟ, ᱟᱪᱪᱷᱟ᱾ ᱟᱵᱮᱱ? ᱟᱹᱞᱤᱧ ᱢᱤᱱᱤ ᱥᱤᱝ᱾ ᱦᱮᱸ? ᱢᱤᱱᱤ ᱥᱤᱝ᱾ ᱟᱪᱪᱷᱟ, ᱢᱤᱱᱤ? ᱥᱤᱝ᱾ ᱥᱤᱝ᱾ ᱛᱚ ᱟᱹᱰᱤ ᱱᱟᱯᱟᱭ ᱜᱮ, ᱡᱟᱦᱳ ᱟᱞᱮ ᱢᱟᱱᱮ ᱟᱵᱚᱣᱟᱜ ᱢᱟᱱᱮ ᱡᱟᱦᱟᱸ ᱢᱮᱱᱟᱜ ᱟᱠᱟᱫ ᱥᱟᱱᱛᱟᱲ ᱨᱚᱲ ᱟᱹᱰᱤ ᱱᱟᱯᱟᱭ ᱜᱮ ᱱᱟᱜ ᱵᱤᱱ ᱨᱚᱲ ᱫᱟᱲᱮᱭᱟᱜ ᱠᱟᱱᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱚᱜᱼᱚ ᱱᱚᱝᱠᱟ ᱱᱟᱜ ᱡᱟᱦᱟᱸ ᱪᱮ ᱥᱮᱛᱟᱜ ᱥᱮᱛᱟᱜ ᱱᱟᱜ ᱵᱚ ᱦᱮᱡ ᱟᱠᱟᱱᱟ ᱛᱟᱵᱚᱱ, ᱛᱚ ᱟᱹᱣᱨᱤ ᱥᱮᱛᱟᱜ ᱩᱛᱟᱹᱨᱚᱜᱼᱟ, ᱦᱮᱸ ᱥᱮ᱾ ᱛᱚ ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱡᱟᱦᱟᱸ ᱪᱮ ᱟᱸᱡᱚᱢ ᱟᱠᱟᱫ ᱜᱮᱭᱟ ᱯᱮ, ᱟᱹᱰᱤ ᱯᱷᱮᱢᱟᱥ ᱟᱹᱛᱩ ᱱᱟᱜ ᱵᱚ ᱦᱮᱡ ᱟᱠᱟᱱᱟ᱾ ᱟᱵᱚ ᱱᱚᱣᱟ ᱵᱷᱚᱸᱡᱽ ᱫᱤᱥᱚᱢ ᱵᱤᱥᱳᱭ ᱵᱞᱚᱠ ᱨᱮ ᱱᱟᱜ ᱯᱟᱲᱟᱜ ᱠᱟᱱᱟ ᱛᱟᱵᱚᱱ, ᱡᱟᱦᱟᱸ ᱪᱮ ᱡᱚᱜᱚᱱᱱᱟᱛᱷᱯᱩᱨ ᱟᱸᱡᱚᱢ ᱟᱠᱟᱫ ᱜᱮᱭᱟ ᱯᱮ, ᱦᱮᱸ ᱥᱮ᱾ ᱛᱚ ᱯᱩᱭᱞᱩ ᱫᱤᱱ ᱫᱚ ᱱᱟᱜ ᱟᱵᱚ ᱛᱟᱦᱮᱸ ᱞᱮᱱᱟ ᱥᱤᱨᱯᱟᱹ ᱥᱳᱲᱮ ᱡᱚᱢ ᱥᱟᱶᱛᱮ ᱡᱟᱛᱨᱟ ᱚᱯᱮᱨᱟ, ᱟᱨ ᱫᱚᱥᱟᱨ ᱦᱤᱞᱳᱜ ᱫᱚ ᱱᱟᱜ ᱛᱟᱦᱮᱸ ᱞᱮᱱᱟ ᱛᱟᱵᱚᱱ ᱡᱟᱦᱟᱸ ᱪᱮ ᱰᱷᱤᱝᱠᱤ ᱡᱟᱛᱨᱟ ᱥᱟᱶᱛᱮ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ᱾ ᱛᱚ ᱱᱚᱜᱼᱚ ᱱᱚᱝᱠᱟᱱᱟᱜ ᱵᱚ ᱥᱮᱴᱮᱨ ᱟᱠᱟᱱᱟ, ᱡᱟᱦᱟᱸ ᱪᱮ ᱱᱚᱣᱟ ᱞᱟᱜᱽᱲᱮ ᱮᱱᱮᱡ ᱵᱷᱤᱰᱤᱭᱳ ᱟᱯᱮ ᱠᱚ ᱫᱮᱠᱷᱟᱣ ᱵᱟᱠᱷᱨᱟ ᱛᱮ᱾ ᱛᱚ ᱧᱮᱞᱟᱵᱚᱱ ᱚᱠᱟ ᱞᱮᱠᱟᱱᱟᱜ ᱱᱚᱣᱟ ᱞᱟᱜᱽᱲᱮ ᱮᱱᱮᱡ ᱥᱮᱨᱮᱧ ᱠᱚ ᱦᱩᱭᱩᱜ ᱠᱟᱱᱟ ᱟᱨ ᱚᱠᱟ ᱞᱮᱠᱟᱱᱟᱜ ᱛᱟᱵᱚᱱ ᱨᱟᱹᱥᱠᱟᱹ ᱨᱚᱢᱚᱡᱽ ᱠᱚ ᱟᱨ ᱛᱤᱱᱟᱹᱜ ᱥᱟᱸᱜᱮ ᱱᱟᱜ ᱱᱚᱰᱮᱱᱟᱜ ᱢᱮᱱᱟᱜ ᱟᱠᱟᱫ ᱠᱚᱣᱟ ᱛᱟᱵᱚᱱ ᱫᱤᱥᱚᱢ ᱦᱚᱲ ᱠᱚ ᱟᱨ ᱵᱟᱝ ᱱᱟᱜ ᱮᱱᱮᱡ, ᱡᱟᱦᱟᱸ ᱛᱤᱱᱟᱹᱜ ᱱᱚᱰᱮᱱᱟᱜ ᱠᱚ ᱮᱱᱮᱡᱮᱜᱼᱟ ᱛᱟᱵᱚᱱ ᱠᱩᱲᱤ ᱵᱚᱭᱦᱟ ᱠᱚ, ᱦᱮᱸ ᱥᱮ᱾ ᱛᱚ ᱟᱠᱚᱣᱟᱜ ᱮᱱᱮᱡ ᱠᱚᱦᱚᱸ ᱱᱟᱜ ᱵᱚ ᱧᱮᱞᱟ ᱚᱠᱟ ᱞᱮᱠᱟᱱᱟᱜ ᱦᱩᱭᱩᱜ ᱠᱟᱱᱟ ᱟᱨ ᱚᱠᱟ ᱞᱮᱠᱟᱱᱟᱜ ᱨᱟᱹᱥᱠᱟᱹ ᱠᱚ ᱱᱟᱜ ᱵᱩᱡᱷᱟᱹᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱱᱮᱞ ᱨᱮ ᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱮᱡ ᱫᱟᱲᱮ ᱜᱮ ᱛᱟᱦᱮᱱᱟ᱾ ᱛᱚ ᱫᱮᱞᱟ ᱛᱚᱵᱮ ᱡᱟᱹᱥᱛᱤ ᱵᱟᱝ ᱫᱮᱨᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱛᱚ ᱮᱱᱮᱡ ᱥᱮᱨᱮᱧ ᱢᱟ ᱱᱚᱜᱼᱚᱭ ᱱᱚᱝᱠᱟ ᱟᱹᱰᱤ ᱱᱟᱯᱟᱭ ᱜᱮ ᱪᱟᱹᱞᱩ ᱟᱠᱟᱱᱟ ᱟᱨ ᱟᱹᱰᱤ ᱱᱟᱯᱟᱭ ᱵᱩᱡᱷᱟᱹᱜ ᱠᱟᱱᱟ ᱛᱟᱵᱚᱱ, ᱪᱮᱫᱟᱜ ᱥᱮ ᱟᱵᱚᱣᱟᱜ ᱡᱟᱦᱟᱸ ᱢᱮᱱᱟᱜ ᱟᱠᱟᱫ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱜ ᱛᱟᱵᱚᱱ ᱮᱱᱮᱡ ᱥᱮᱨᱮᱧ ᱠᱚ ᱪᱟᱹᱞᱩ ᱟᱠᱟᱱᱟ᱾ ᱛᱚ ᱱᱚᱛᱮ ᱨᱮ ᱱᱩᱠᱩ ᱱᱟᱜ ᱢᱮᱱᱟᱜ ᱟᱠᱟᱫ ᱠᱚᱣᱟ ᱯᱮᱲᱟ ᱦᱚᱲ ᱠᱚ, ᱱᱟᱥᱮᱱᱟᱜ ᱟᱠᱚᱣᱟᱜ ᱢᱚᱪᱟ ᱛᱮ ᱱᱟᱜ ᱵᱚ ᱟᱸᱡᱚᱢ ᱧᱚᱜᱟ ᱚᱠᱟ ᱠᱷᱚᱱ ᱠᱚ ᱦᱮᱡ ᱟᱠᱟᱱᱟ ᱟᱨ ᱪᱮᱫ ᱞᱮᱠᱟ ᱮᱱᱮᱡ ᱥᱮᱨᱮᱧ ᱠᱚ ᱚᱸᱰᱮ ᱚᱠᱟ ᱞᱮᱠᱟᱱᱟᱜ ᱠᱚ ᱵᱩᱡᱷᱟᱹᱣᱮᱫᱼᱟ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱰᱩᱢᱩᱨᱤᱭᱟᱹ᱾ ᱰᱩᱢᱩᱨᱤᱭᱟᱹ? ᱦᱚᱸ᱾ ᱚᱠᱟ ᱰᱩᱢᱩᱨᱤᱭᱟᱹ? ᱵᱷᱩᱴᱠᱟ ᱰᱩᱢᱩᱨᱤᱭᱟᱹ᱾ ᱦᱮᱸ? ᱵᱷᱩᱴᱠᱟ ᱰᱩᱢᱩᱨᱤᱭᱟᱹ᱾ ᱵᱷᱩᱴᱠᱟ? ᱦᱚᱸ᱾ ᱟᱹᱵᱤᱱ ᱫᱚ? ᱵᱟᱜᱷᱟ᱾ ᱚᱠᱟ ᱵᱟᱜᱷᱟ? ᱵᱚᱦᱚᱲᱫᱟ ᱵᱟᱜᱷᱟ᱾ ᱵᱚᱦᱚᱲᱫᱟ᱾ ᱟᱹᱵᱤᱱ? ᱚᱥᱚᱱ ᱥᱤᱠᱚᱲ᱾ ᱦᱮᱸ? ᱚᱥᱚᱱ ᱥᱤᱠᱚᱲ᱾ ᱪᱮᱫ? ᱚᱥᱚᱱ ᱥᱤᱠᱚᱲ᱾ ᱚᱱᱟ ᱫᱚ ᱚᱠᱟ ᱥᱮᱫ? ᱥᱩᱞᱟᱹᱭᱯᱟᱲ ᱥᱮᱫ᱾ ᱥᱩᱞᱟᱹᱭᱯᱟᱲ ᱥᱮᱫ᱾ ᱟᱪᱪᱷᱟ, ᱪᱮᱫ ᱛᱟᱵᱤᱱ ᱧᱩᱛᱩᱢ? ᱥᱩᱡᱟᱛᱟ ᱠᱤᱥᱠᱩ᱾ ᱟᱹᱵᱤᱱ? ᱚᱱᱩᱥᱠᱟ ᱴᱩᱰᱩ᱾ ᱟᱹᱵᱤᱱ? ᱫᱷᱟᱱᱤ ᱴᱩᱰᱩ᱾ ᱟᱪᱪᱷᱟ, ᱟᱨ ᱪᱮᱫ ᱞᱮᱠᱟ ᱟᱹᱰᱤ ᱦᱟᱸᱰᱮ ᱱᱟᱰᱮ ᱨᱮ ᱱᱟᱜ ᱯᱮ ᱡᱚᱴᱟᱣ ᱟᱠᱟᱱ ᱫᱚ, ᱚᱠᱟ ᱞᱮᱠᱟ ᱟᱯᱮ ᱫᱚ ᱠᱞᱟᱥᱢᱮᱴ ᱪᱮ ᱚᱠᱟ ᱞᱮᱠᱟ ᱢᱤᱫᱴᱟᱝ ᱚᱲᱟᱜ ᱨᱮᱜᱮ ᱯᱮᱲᱟ ᱱᱟᱜ? ᱢᱤᱫᱴᱟᱝ ᱚᱲᱟᱜ ᱨᱮᱜᱮ ᱯᱮᱲᱟ᱾ ᱢᱤᱫᱴᱟᱝ ᱚᱲᱟᱜ ᱨᱮᱜᱮ ᱯᱮᱲᱟ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚᱭ ᱱᱚᱝᱠᱟ ᱱᱚᱰᱮ ᱡᱟᱦᱟᱸ ᱥᱮ ᱮᱱᱮᱡ ᱥᱮᱨᱮᱧᱮᱜᱼᱟ ᱱᱟᱜ ᱟᱯᱮ, ᱦᱳᱭ, ᱟᱯᱮ ᱦᱚᱸ ᱥᱟᱶᱛᱮ ᱡᱚᱛᱚ ᱜᱮ ᱱᱟᱜ ᱱᱚᱰᱮ ᱡᱟᱦᱟᱸ ᱛᱤᱱᱟᱹᱜ ᱠᱚ ᱦᱮᱡ ᱟᱠᱟᱱᱟ, ᱛᱚ ᱱᱚᱣᱟ ᱫᱚ ᱚᱠᱟ ᱵᱟᱵᱚᱫ ᱛᱮ ᱱᱟᱜ ᱱᱚᱰᱮ ᱫᱚ ᱮᱱᱮᱡ ᱥᱮᱨᱮᱧ ᱦᱩᱭᱩᱜ ᱠᱟᱱᱟ? ᱪᱮᱫ ᱚᱱᱠᱟ ᱦᱩᱭᱮᱱ ᱛᱮ ᱱᱚᱰᱮ ᱮᱱᱮᱡ ᱥᱮᱨᱮᱧ ᱫᱚ ᱱᱟᱜ ᱠᱚ ᱥᱟᱡᱟᱣ ᱥᱟᱯᱲᱟᱣ ᱟᱠᱟᱫᱼᱟ? ᱢᱟᱱᱮ ᱪᱮᱫ ᱪᱮᱠᱟᱭᱮᱱ ᱛᱮ ᱱᱚᱰᱮ? ᱟᱨ ᱱᱚᱰᱮ ᱫᱚ ᱪᱮᱫ ᱠᱚ ᱢᱮᱱᱟ ᱡᱮ ᱯᱷᱟᱥᱴ ᱦᱤᱞᱳᱜ ᱯᱨᱟᱭᱤᱡᱽ ᱡᱚᱢ ᱦᱩᱭᱱᱟ, ᱟᱨ ᱦᱚᱞᱟ ᱛᱟᱦᱮᱸ ᱞᱮᱱᱟ ᱰᱷᱤᱝᱠᱤ ᱡᱟᱛᱨᱟ, ᱟᱨ ᱧᱤᱫᱟᱹ ᱨᱮ ᱞᱟᱜᱽᱬᱮ ᱮᱱᱮᱡ᱾ ᱟᱪᱪᱷᱟ, ᱟᱨ ᱧᱮᱞ ᱠᱮᱜᱼᱟ ᱯᱮ ᱰᱷᱤᱝᱠᱤ ᱡᱟᱛᱨᱟ ᱠᱚ? ᱦᱚᱸ, ᱧᱮᱞ ᱠᱮᱜᱼᱟ ᱞᱮ᱾ ᱟᱪᱪᱷᱟ, ᱛᱚ ᱢᱟᱲᱟᱝ ᱠᱚᱫᱚ ᱧᱮᱞ ᱵᱟᱲᱟ ᱠᱟᱜ ᱯᱮ? ᱵᱟᱝ ᱜᱮ, ᱱᱤᱭᱟᱹ ᱫᱚ ᱱᱤᱭᱟᱹ ᱡᱮᱠᱷᱟ ᱜᱮ᱾ ᱟᱪᱪᱷᱟ, ᱧᱮᱞ ᱫᱚᱨᱠᱟᱨ ᱠᱟᱱ ᱜᱮᱭᱟ, ᱪᱮᱫᱟᱜ ᱥᱮ ᱱᱚᱝᱠᱟᱱᱟᱜ ᱠᱚᱫᱚ ᱚᱱᱠᱟ ᱵᱟᱭ ᱦᱩᱭ ᱵᱟᱲᱟᱜᱼᱟ, ᱦᱮᱸ ᱥᱮ? ᱟᱹᱵᱤᱱ ᱧᱮᱞ ᱵᱟᱲᱟ ᱟᱠᱟᱫ ᱢᱟᱲᱟᱝ? ᱵᱟᱝ ᱜᱮ᱾ ᱵᱟᱝ ᱜᱮ᱾ ᱟᱹᱵᱤᱱ? ᱵᱟᱝ ᱜᱮ᱾ ᱵᱟᱝ ᱜᱮ, ᱵᱟᱝ ᱜᱮ᱾ ᱟᱪᱪᱷᱟ, ᱟᱪᱪᱷᱟ, ᱟᱨ ᱱᱚᱜᱼᱚ ᱱᱚᱝᱠᱟ ᱱᱟᱜ ᱡᱟᱦᱟᱸ ᱥᱮ ᱮᱱᱮᱡ ᱥᱮᱨᱮᱧᱮᱜᱼᱟ ᱱᱟᱜ ᱯᱮ, ᱡᱟᱦᱟᱸ ᱥᱮ ᱜᱚᱴᱟ ᱧᱤᱫᱟᱹ ᱜᱮᱯᱮ ᱮᱱᱮᱡ ᱥᱮᱨᱮᱧ ᱠᱮᱜᱼᱟ? ᱦᱚᱸ᱾ ᱟᱪᱪᱷᱟ, ᱚᱱᱠᱟ ᱨᱮᱭᱟᱲ ᱠᱚ ᱵᱟᱭ ᱵᱩᱡᱷᱟᱹᱜ ᱠᱟᱱᱟ? ᱦᱚᱸ? ᱨᱮᱭᱟᱲ ᱠᱚ ᱵᱟᱭ ᱵᱩᱡᱷᱟᱹᱜ ᱠᱟᱱᱟ? ᱨᱮᱭᱟᱲ ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ᱾ ᱟᱪᱪᱷᱟ, ᱟᱨ ᱪᱮᱫ ᱦᱚᱸ ᱱᱟᱜ ᱵᱟᱯᱮ ᱞᱟᱜᱟᱣ ᱟᱠᱟᱫ ᱛᱚ, ᱥᱩᱭᱮᱴᱟᱨ ᱠᱚ ᱡᱮᱠᱮᱴ ᱪᱮᱫ ᱦᱚᱸ ᱵᱟᱯᱮ ᱞᱟᱜᱟᱣ ᱟᱠᱟᱫ ᱫᱚ? ᱦᱚᱸ, ᱥᱩᱭᱮᱴᱟᱨ ᱵᱟᱞᱮ ᱞᱟᱜᱟᱣ ᱟᱠᱟᱫ, ᱥᱴᱟᱭᱤᱞ ᱵᱟᱝᱠᱷᱟᱱ ᱵᱩᱡᱷᱟᱹᱣ᱾ ᱪᱮᱫ, ᱢᱟᱱᱮ, ᱪᱮᱫ ᱞᱤᱧ ᱢᱮᱱᱟ, ᱮᱱᱮᱡ ᱮᱱᱮᱡ ᱛᱮᱫᱚ ᱵᱟᱭ ᱨᱮᱭᱟᱲ ᱠᱟᱱᱟ ᱯᱟᱞᱮᱱᱚᱜ, ᱵᱟᱝ ᱥᱮ? ᱢᱟᱱᱮ ᱛᱤᱸᱜᱩ ᱛᱷᱤᱨ ᱡᱚᱦᱚᱜ ᱜᱮ ᱯᱟᱞᱮᱱᱚᱜ᱾ ᱦᱚᱸ, ᱩᱱ ᱡᱚᱦᱚᱜ ᱜᱮ ᱨᱮᱭᱟᱲ ᱠᱟᱱᱟ᱾ ᱟᱪᱪᱷᱟ, ᱟᱨ ᱟᱹᱰᱤ ᱡᱟᱦᱟᱸ ᱥᱮ ᱱᱚᱛᱮ ᱱᱟᱜ ᱠᱚ ᱴᱳᱠᱚᱱ ᱱᱟᱜ ᱠᱚ ᱤᱭᱟᱹ ᱱᱟᱢᱵᱟᱨᱤᱝ ᱟᱠᱟᱫ ᱠᱚ ᱮᱢ ᱟᱠᱟᱫ ᱯᱮᱭᱟ ᱱᱟᱜ ᱠᱚ, ᱯᱨᱟᱭᱤᱡᱽ ᱠᱚ ᱢᱮᱱᱟᱜ ᱟᱠᱟᱫᱟ ᱵᱟᱝ ᱥᱮ? ᱦᱚᱸ, ᱢᱮᱱᱟᱜ ᱟᱠᱟᱫᱼᱟ᱾ ᱟᱪᱪᱷᱟ, ᱟᱯᱮ ᱫᱚ ᱚᱠᱟ ᱦᱤᱞᱳᱜ ᱨᱮᱯᱮ ᱦᱮᱡ ᱟᱠᱟᱱᱟ? ᱯᱨᱟᱭᱤᱡᱽ ᱡᱚᱢ ᱦᱤᱞᱳᱜ ᱪᱮ ᱦᱚᱞᱟ ᱰᱷᱤᱝᱠᱤ ᱡᱟᱛᱨᱟ ᱦᱤᱞᱳᱜ? ᱯᱨᱟᱭᱤᱡᱽ ᱡᱚᱢ ᱦᱤᱞᱳᱜ᱾ ᱯᱨᱟᱭᱤᱡᱽ ᱡᱚᱢ ᱦᱤᱞᱳᱜ᱾ ᱟᱪᱪᱷᱟ, ᱛᱚ ᱱᱚᱜᱼᱚ ᱱᱚᱝᱠᱟ ᱮᱱᱮᱡ ᱥᱮᱨᱮᱧ ᱠᱚ ᱢᱟ ᱱᱟᱜ ᱯᱮ ᱮᱱᱮᱡ ᱥᱮᱨᱮᱧᱮᱫ ᱜᱮᱭᱟ, ᱛᱚ ᱚᱠᱟ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ ᱪᱮ ᱵᱟᱝ ᱜᱮ? ᱦᱚᱸ, ᱨᱟᱹᱥᱠᱟᱹ ᱵᱩᱡᱷᱟᱹᱜ ᱠᱟᱱᱟ᱾ ᱵᱩᱡᱷᱟᱹᱜ ᱠᱟᱱ ᱜᱮᱭᱟ, ᱦᱳᱭ ᱥᱮ? ᱛᱚ ᱪᱮᱫ ᱠᱚ ᱱᱟᱜ ᱪᱮᱠᱟ ᱵᱟᱲᱟ ᱦᱩᱭᱩᱜ ᱠᱟᱱᱟ? ᱤᱧ +2 ᱥᱮᱠᱮᱱᱰ ᱤᱭᱟᱨ᱾ ᱚᱠᱟᱨᱮ? ᱨᱟᱭᱨᱚᱝᱯᱩᱨ ᱠᱚᱞᱮᱡᱽ᱾ ᱨᱟᱭᱨᱚᱝᱯᱩᱨ ᱠᱚᱞᱮᱡᱽ᱾ ᱟᱢ? ᱤᱧ +2 ᱯᱷᱟᱥᱴ ᱤᱭᱟᱨ᱾ ᱰᱤᱮᱞᱮᱰ ᱨᱤᱧ ᱠᱚᱞᱮᱡᱮᱜᱼᱟ᱾ ᱦᱮᱸ? ᱰᱤᱮᱞᱮᱰ ᱨᱤᱧ ᱠᱚᱞᱮᱡᱮᱜᱼᱟ᱾ ᱵᱚᱦᱚᱲᱫᱟ? ᱦᱳᱭ᱾ ᱟᱹᱵᱤᱱ? ᱟᱹᱞᱤᱧ 10 ᱠᱞᱟᱥ᱾ ᱦᱮᱸ? 10 ᱠᱞᱟᱥ᱾ 10 ᱠᱞᱟᱥ, ᱦᱳᱭ᱾ ᱚᱞ ᱯᱟᱲᱦᱟᱣ ᱢᱟ ᱫᱚᱨᱠᱟᱨ ᱠᱟᱱ ᱜᱮᱭᱟ, ᱟᱨ ᱟᱹᱰᱤ ᱞᱟᱹᱠᱛᱤ ᱠᱟᱱ ᱜᱮᱭᱟ ᱱᱤᱛᱚᱜᱟᱜ ᱮᱡᱽ ᱨᱮᱫᱚ᱾ ᱱᱤᱛᱚᱜ ᱡᱚᱛᱚᱣᱟᱜ ᱠᱷᱮᱛᱨᱚ ᱨᱮᱜᱮ ᱱᱤᱛᱚᱜ ᱢᱟᱱᱮ ᱚᱞ ᱛᱚᱞ ᱜᱮ ᱛᱟᱦᱮᱱ ᱠᱟᱱᱟ ᱵᱟᱪᱮ, ᱡᱟᱦᱟᱸ ᱛᱤᱱᱟᱹᱜ ᱡᱤᱱᱤᱥ ᱜᱮᱵᱚ ᱡᱚᱢᱟ ᱪᱮ ᱡᱟᱦᱟᱱᱟᱜ ᱨᱮᱜᱮ ᱢᱟᱱᱮ ᱱᱤᱛᱚᱜ ᱱᱤᱦᱟᱹᱛᱤ ᱠᱚ ᱚᱞ ᱠᱟᱜ ᱠᱟᱱ ᱜᱮᱭᱟ᱾ ᱦᱳᱭ, ᱱᱤᱛᱚᱜ ᱫᱚ ᱟᱹᱰᱤ ᱞᱟᱹᱠᱛᱤ ᱠᱟᱱ ᱜᱮᱭᱟ᱾ ᱮᱴᱟᱜ ᱞᱮᱝᱜᱩᱭᱮᱡᱽ ᱛᱮ ᱡᱟᱦᱟᱸ ᱞᱮᱠᱟ ᱚᱞ ᱫᱚᱨᱠᱟᱨ ᱠᱟᱱ ᱜᱮᱭᱟ, ᱛᱚ ᱟᱵᱚᱣᱟᱜ ᱛᱮᱦᱚᱸ ᱫᱚᱨᱠᱟᱨ ᱠᱟᱱ ᱜᱮᱭᱟ᱾ ᱟᱪᱪᱷᱟ, ᱟᱵᱚ ᱚᱞ ᱪᱤᱠᱤ ᱵᱚ ᱢᱮᱱᱟ, ᱛᱚ ᱚᱱᱟ ᱫᱚᱯᱮ ᱵᱟᱲᱟᱭ ᱧᱚᱜ ᱠᱟᱜ ᱪᱮ ᱵᱟᱝᱜᱮ? ᱦᱚᱸ, ᱠᱟᱹᱡ ᱠᱟᱹᱡ᱾ ᱦᱮᱸ? ᱠᱟᱹᱡ ᱠᱟᱹᱡ᱾ ᱠᱟᱹᱡ ᱠᱟᱹᱡ ᱱᱚᱝᱠᱟ ᱜᱮᱵᱤᱱ ᱢᱮᱱ ᱯᱟᱨᱚᱢ ᱠᱟᱜ ᱠᱟᱱᱟ᱾ ᱵᱟᱝ, ᱠᱟᱹᱡ ᱠᱟᱹᱡ ᱞᱤᱧ ᱵᱟᱲᱟᱭ ᱠᱟᱜᱼᱟ, ᱠᱤᱱᱛᱩ ᱠᱞᱟᱥ ᱫᱚ ᱵᱟᱹᱞᱤᱧ ᱠᱞᱟᱥ ᱟᱠᱟᱫᱼᱟ᱾ ᱟᱪᱪᱷᱟ, ᱟᱹᱵᱤᱱ? ᱠᱟᱹᱡ ᱠᱟᱹᱡ ᱜᱮ᱾ ᱦᱮᱸ? ᱟᱹᱵᱤᱱ? ᱡᱚᱛᱚ ᱦᱚᱲ ᱤᱱᱠᱟᱹ ᱜᱮ᱾ ᱤᱱᱠᱟᱹ ᱜᱮ᱾ ᱛᱚ ᱥᱚᱢᱚᱭ ᱠᱚ ᱧᱟᱢ ᱢᱟ, ᱟᱨ ᱟᱹᱵᱤᱱ ᱫᱚ ᱱᱟᱜ ᱱᱮᱥ 10 ᱵᱤᱱ ᱵᱳᱨᱰ ᱵᱤᱱ ᱮᱢᱟ? ᱵᱟᱝᱟ, 10 ᱠᱞᱟᱥ ᱚᱱᱟ ᱱᱮᱥ ᱱᱟᱦᱟᱜ᱾ ᱟᱪᱪᱷᱟ, ᱛᱚ ᱪᱮᱫᱚᱜ ᱢᱟᱜᱮ ᱟᱵᱚᱣᱟᱜ ᱡᱟᱦᱟᱸ ᱪᱮ ᱪᱤᱠᱤ, ᱟᱵᱚᱣᱟᱜ ᱟᱭᱳ ᱟᱲᱟᱝ ᱫᱚ ᱥᱮᱬᱟ ᱫᱚᱨᱠᱟᱨ ᱠᱟᱱ ᱜᱮᱭᱟ ᱪᱮ? ᱦᱚᱸ, ᱫᱚᱨᱠᱟᱨ᱾ ᱡᱟᱦᱟᱸ ᱛᱮᱵᱚ ᱨᱚᱲ ᱠᱟᱱᱟ, ᱚᱱᱟᱛᱮ ᱚᱞ ᱢᱟ ᱞᱟᱹᱠᱛᱤ ᱠᱟᱱ ᱜᱮᱭᱟ᱾ ᱦᱚᱸ, ᱞᱟᱹᱠᱛᱤ ᱠᱟᱱ ᱟᱪᱪᱷᱟ, ᱜᱮᱭᱟ᱾ ᱵᱟᱠᱷᱟᱱ ᱚᱱᱟ ᱨᱮᱱᱟᱜ ᱤᱭᱟᱹ ᱜᱮ ᱵᱟᱭ ᱛᱟᱦᱮᱱ ᱠᱟᱱᱟ ᱪᱮ? ᱦᱚᱸ᱾ ᱡᱟᱦᱟᱸ ᱞᱮᱠᱟ ᱱᱤᱛᱚᱜ ᱥᱚᱝᱵᱤᱫᱷᱟᱱ ᱨᱮ ᱟᱵᱚᱣᱟᱜ ᱚᱞ ᱪᱤᱠᱤ ᱛᱮ ᱡᱟᱦᱟᱸ ᱞᱮᱝᱜᱩᱭᱮᱡᱽ, ᱚᱱᱟ ᱦᱚᱸ ᱛᱟᱵᱚᱱᱟᱜ ᱞᱟᱹᱜᱩᱭᱮᱱᱟ, ᱡᱟᱦᱟᱸ ᱪᱮ ᱚᱞ ᱪᱤᱠᱤ ᱞᱟᱹᱜᱩᱭᱮᱱᱟ, ᱚᱱᱟ ᱛᱮ ᱩᱪᱷᱟᱹᱱ ᱟᱠᱟᱱᱟ᱾ ᱦᱚᱸ᱾ ᱟᱨ ᱪᱮᱫ ᱠᱚ ᱚᱱᱠᱟ ᱯᱮ ᱵᱟᱲᱟᱭ ᱵᱟᱲᱟ ᱟᱠᱟᱫ ᱜᱮᱭᱟ ᱟᱵᱚᱣᱟᱜ ᱠᱚ ᱡᱟᱦᱟᱸ ᱛᱤᱱᱟᱹᱜ ᱜᱮ ᱪᱮ ᱚᱞ ᱜᱮᱯᱮ ᱚᱞᱚᱜ ᱠᱟᱱᱟ ᱪᱮ ᱱᱚᱝᱠᱟ ᱡᱟᱦᱟᱸ ᱞᱮᱠᱟ ᱟᱹᱰᱤ ᱞᱮᱠᱟᱱᱟᱜ ᱟᱵᱚᱣᱟᱜ ᱢᱟ ᱠᱟᱹᱢᱤ ᱦᱚᱨᱟ ᱠᱚ ᱢᱮᱱᱟᱜ ᱟᱠᱟᱫ, ᱚᱱᱟ ᱠᱚ ᱵᱟᱲᱟᱭ ᱟᱠᱟᱫ ᱜᱮᱭᱟ ᱯᱮ? ᱢᱟᱱᱮ ᱪᱮᱫ ᱞᱤᱧ ᱢᱮᱱᱟ, ᱡᱟᱦᱟᱱᱟᱜ ᱠᱚᱜᱮ ᱡᱟᱦᱟᱸ ᱞᱮᱠᱟ ᱡᱚᱛᱚ ᱠᱷᱚᱱ ᱵᱟᱹᱲᱛᱤ ᱠᱷᱚᱱ ᱵᱟᱹᱲᱛᱤ ᱠᱩᱲᱤ ᱦᱚᱯᱚᱱᱟᱜ ᱢᱟ ᱢᱟᱱᱮ ᱮᱴᱟᱜ ᱚᱲᱟᱜ ᱠᱚᱨᱮ ᱡᱟᱦᱟᱸ ᱛᱤᱥ ᱯᱮ ᱴᱷᱟᱶᱚᱜ ᱠᱷᱟᱱ ᱢᱟ ᱱᱤᱦᱟᱹᱛ ᱫᱚᱨᱠᱟᱨ ᱠᱟᱱ ᱜᱮᱭᱟ, ᱡᱟᱦᱟᱸ ᱞᱮᱠᱟ ᱯᱷᱩᱲᱩᱜ ᱯᱟᱛᱲᱟ ᱯᱟᱹᱴᱤ, ᱡᱚᱱᱚᱜ ᱜᱟᱞᱟᱝ, ᱮᱱ ᱛᱮ ᱚᱱᱠᱟᱱᱟᱜ ᱠᱚ ᱠᱟᱹᱢᱤ ᱠᱚ᱾ ᱦᱚᱸ, ᱵᱟᱰᱟᱭ ᱠᱟᱜ ᱜᱮᱭᱟ᱾ ᱦᱮᱸ? ᱵᱟᱲᱟᱭ ᱵᱟᱲᱟ ᱠᱟᱜ ᱜᱮᱭᱟ ᱪᱮ? ᱵᱟᱰᱟᱭ ᱜᱮᱭᱟᱞᱤᱧ᱾ ᱦᱳᱭ᱾ ᱵᱟᱲᱟᱭ ᱞᱟᱹᱠᱛᱤ ᱠᱟᱱ ᱜᱮᱭᱟ, ᱵᱟᱪᱮ ᱟᱯᱮ ᱫᱚ ᱱᱤᱦᱟᱹᱛ ᱚᱱᱟ ᱫᱚ ᱢᱟᱱᱮ ᱢᱮᱱᱟᱜ ᱟᱠᱟᱫᱼᱟ, ᱴᱷᱟᱹᱣᱠᱟᱹ ᱢᱮᱱᱟᱜ ᱟᱠᱟᱫᱼᱟ ᱪᱮ ᱵᱟᱝ? ᱡᱟᱦᱟᱸ ᱛᱤᱱᱟᱹᱜ ᱚᱞ ᱯᱟᱲᱦᱟᱣ ᱞᱮᱱᱠᱷᱟᱱ ᱦᱚᱸ ᱫᱤᱱᱮ ᱵᱟᱝ ᱫᱤᱱᱮ ᱫᱚ ᱱᱤᱦᱟᱹᱛ ᱜᱮ ᱜᱚᱨ ᱵᱟᱯᱮ ᱯᱟᱲᱟᱜᱼᱟ᱾ ᱵᱟᱠᱷᱟᱱ ᱡᱮᱨᱮᱲ ᱯᱚᱛᱟᱣ ᱦᱚᱸ ᱵᱟᱯᱮ ᱜᱟᱱᱟ, ᱵᱷᱤᱛ ᱯᱤᱸᱰᱟᱹ ᱦᱚᱸ ᱵᱟᱯᱮ ᱤᱭᱟᱹ ᱫᱟᱲᱮᱭᱟᱜᱼᱟ᱾ ᱦᱳᱭ, ᱵᱟᱯᱮ ᱡᱮᱨᱮᱲ ᱯᱚᱛᱟᱣ ᱫᱟᱲᱮᱭᱟᱜᱼᱟ, ᱵᱟᱪᱮ᱾ ᱚᱱᱟ ᱠᱚᱫᱚ ᱱᱤᱦᱟᱹᱛᱤ ᱟᱵᱚᱣᱟᱜ ᱢᱮᱱᱟᱜ ᱟᱠᱟᱫ ᱛᱟᱵᱚᱱᱟ ᱪᱮ᱾ ᱦᱳᱭ᱾ ᱟᱨ ᱱᱟᱯᱟᱭ ᱛᱮᱜᱮ ᱚᱞ ᱯᱟᱲᱦᱟᱜ ᱯᱮ ᱛᱟᱵᱚᱱ ᱟᱨ ᱥᱮᱬᱟ ᱦᱚᱲ ᱛᱮᱭᱟᱨᱚᱜ ᱯᱮ᱾ ᱟᱯᱮᱭᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮ ᱡᱟᱹᱲᱤ ᱢᱟ, ᱚᱱᱟ ᱜᱮ ᱟᱨ ᱞᱤᱧ ᱢᱮᱱᱟ᱾ ᱟᱨ ᱱᱚᱝᱠᱟ ᱱᱚᱣᱟ ᱢᱟᱲᱟᱝ ᱫᱚ ᱚᱱᱠᱟ ᱮᱴᱟᱜ ᱠᱚᱨᱮ ᱫᱚ ᱯᱨᱟᱭᱤᱡᱽ ᱡᱚᱢ ᱠᱚᱫᱚ ᱵᱟᱹᱵᱤᱱ ᱥᱮᱱ ᱵᱟᱲᱟ ᱟᱠᱟᱱᱟ, ᱵᱟᱯᱮ ᱥᱮᱱ ᱟᱠᱟᱱᱟ? ᱦᱚᱸ, ᱥᱮᱱ ᱫᱚᱞᱮ ᱥᱮᱱ ᱟᱠᱟᱱ, ᱠᱤᱱᱛᱩ ᱱᱚᱣᱟ ᱫᱚ 2026 26 ᱨᱮᱫᱚ ᱯᱷᱟᱥᱴ ᱟᱪᱪᱷᱟ᱾ ᱟᱪᱪᱷᱟ᱾ ᱛᱚ ᱱᱟᱯᱟᱭ ᱛᱮᱜᱮ ᱞᱩᱦᱩᱠ ᱯᱮ, ᱦᱩᱭ ᱫᱟᱲᱮᱭᱟᱜᱼᱟ ᱟᱯᱮᱭᱟᱜ ᱱᱟᱯᱟᱭ ᱞᱩᱦᱩᱠ ᱧᱮᱞᱛᱮ ᱠᱚᱢᱤᱴᱤ ᱠᱚᱲᱟ ᱠᱚ ᱠᱩᱥᱤᱭᱟᱜᱼᱟ, ᱟᱯᱮᱭᱟᱜ ᱱᱟᱯᱟᱭ ᱠᱚ ᱞᱩᱦᱩᱠ ᱠᱚ ᱠᱩᱥᱤᱭᱟᱜᱼᱟ ᱛᱟᱯᱮ, ᱮᱱᱠᱷᱟᱱ ᱢᱟ ᱯᱨᱟᱭᱤᱡᱽ ᱨᱮᱱᱟᱜ ᱯᱮ ᱦᱚᱠᱫᱟᱨᱚᱜᱼᱟ, ᱦᱮᱸ ᱥᱮ? ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱟᱹᱞᱤᱧ ᱯᱟᱦᱴᱟ ᱥᱮᱫ ᱠᱷᱚᱱ, ᱱᱚᱝᱠᱟ ᱛᱮᱞᱟ ᱠᱚ ᱱᱟᱜ ᱯᱮ ᱮᱢ ᱵᱟᱲᱟ ᱠᱮᱜᱼᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱱᱚᱝᱠᱟ ᱜᱮ ᱟᱨᱦᱚᱸ ᱱᱚᱛᱮ ᱨᱮ ᱱᱩᱠᱩ ᱢᱮᱱᱟᱜ ᱟᱠᱟᱫ ᱠᱚᱣᱟ ᱯᱮᱲᱟ ᱦᱚᱲ, ᱜᱟᱯᱟᱞᱢᱟᱨᱟᱣ ᱧᱚᱜᱚᱜᱼᱟ ᱟᱵᱚ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱴᱤᱭᱟᱹᱠᱟᱹᱴᱷᱤ ᱠᱷᱚᱱ᱾ ᱴᱤᱭᱟᱹᱠᱟᱹᱴᱷᱤ᱾ ᱟᱹᱵᱤᱱ ᱫᱚ? ᱟᱹᱞᱤᱧ ᱵᱷᱩᱨᱞᱩ ᱠᱚᱞᱟ ᱠᱷᱚᱱ᱾ ᱵᱷᱩᱨᱞᱩ ᱠᱚᱞᱟ᱾ ᱟᱢ ᱫᱚ? ᱤᱧ ᱦᱚᱸ ᱵᱷᱩᱨᱞᱩ ᱠᱚᱞᱟ ᱠᱷᱚᱱ᱾ ᱟᱢ? ᱟᱹᱞᱤᱧ ᱦᱚᱸ ᱵᱷᱩᱨᱞᱩ ᱠᱚᱞᱟ ᱠᱷᱚᱱ᱾ ᱟᱹᱵᱤᱱ? ᱟᱹᱞᱤᱧ ᱦᱚᱸ ᱵᱷᱩᱨᱞᱩ ᱠᱚᱞᱟ᱾ ᱡᱚᱛᱚ ᱵᱷᱩᱨᱞᱩ ᱠᱚᱞᱟ ᱜᱮ, ᱦᱮᱸ? ᱦᱳᱭ᱾ ᱟᱯᱮ ᱫᱚ ᱮᱱᱠᱷᱟᱱ ᱫᱚ ᱢᱤᱫ ᱴᱷᱮᱱ ᱜᱮ ᱯᱮᱲᱟ ᱫᱚᱯᱮ ᱦᱮᱡ ᱟᱠᱟᱱᱟ ᱪᱮ ᱚᱠᱟ ᱞᱮᱠᱟ? ᱪᱮ ᱡᱚᱴᱟᱣ? ᱦᱳᱭ, ᱡᱚᱴᱟᱣ ᱚᱲᱟᱜ ᱞᱮ ᱦᱮᱡ ᱟᱠᱟᱱᱟ᱾ ᱡᱚᱴᱟᱣ ᱚᱲᱟᱜ᱾ ᱟᱪᱪᱷᱟ, ᱡᱚᱴᱟᱣ ᱚᱲᱟᱜ, ᱟᱪᱪᱷᱟ᱾ ᱦᱳᱭ᱾ ᱟᱹᱰᱤ ᱱᱟᱯᱟᱭ ᱜᱮ, ᱡᱟ ᱦᱳ ᱱᱚᱜᱼᱚᱭ ᱱᱚᱝᱠᱟ ᱱᱟᱜ ᱱᱚᱰᱮ ᱱᱟᱜ ᱯᱮ ᱦᱮᱡ ᱟᱠᱟᱱᱟ᱾ ᱛᱚ ᱱᱚᱰᱮ ᱫᱚ ᱯᱨᱟᱭᱤᱡᱽ ᱡᱚᱢ ᱦᱤᱞᱳᱜ ᱯᱮ ᱦᱮᱡ ᱟᱠᱟᱱᱟ ᱪᱮ ᱱᱚᱣᱟ ᱦᱚᱞᱟ ᱡᱟᱦᱟᱸ ᱱᱚᱣᱟ ᱰᱷᱤᱝᱠᱤ ᱡᱟᱛᱨᱟ ᱛᱟᱦᱮᱸ ᱚᱱᱟ ᱦᱤᱞᱳᱜ ᱯᱮ ᱦᱮᱡ ᱟᱠᱟᱱᱟ? ᱯᱨᱟᱭᱤᱡᱽ ᱡᱚᱢ ᱦᱤᱞᱳᱜ ᱦᱚᱸᱞᱮ ᱦᱮᱡ ᱮᱱᱟ ᱟᱨ ᱦᱚᱞᱟ ᱦᱚᱸᱞᱮ ᱦᱮᱡ ᱮᱱᱟ᱾ ᱦᱚᱞᱟ ᱦᱚᱸ? ᱟᱪᱪᱷᱟ, ᱥᱩᱨ ᱜᱮᱭᱟ? ᱥᱩᱨ ᱜᱮᱭᱟ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚᱭ ᱱᱚᱝᱠᱟ ᱮᱱᱮᱡ ᱥᱮᱨᱮᱧ ᱱᱚᱰᱮ ᱡᱟᱦᱟᱸ ᱦᱩᱭᱩᱜ ᱠᱟᱱᱟ, ᱟᱹᱰᱤ ᱱᱟᱯᱟᱭ ᱛᱮᱜᱮ᱾ ᱛᱚ ᱜᱚᱴᱟ ᱧᱤᱫᱟᱹ ᱜᱮᱯᱮ ᱮᱱᱮᱡ ᱠᱮᱜᱼᱟ? ᱦᱮᱸ? ᱜᱚᱴᱟ ᱧᱤᱫᱟᱹ ᱜᱮᱯᱮ ᱮᱱᱮᱡ ᱠᱮᱜᱼᱟ ᱪᱮ? ᱦᱳᱭ, ᱟᱸᱜᱟ ᱩᱛᱟᱹᱨ ᱠᱮᱜᱼᱟ ᱞᱮ᱾ ᱟᱸᱜᱟ ᱩᱛᱟᱹᱨ ᱵᱟ ᱪᱮ, ᱱᱤᱛᱚᱜ ᱢᱟᱨᱥᱟᱞ ᱩᱛᱟᱹᱨ ᱮᱱ ᱜᱮᱭᱟ᱾ ᱦᱳᱭ᱾ ᱞᱟᱸᱜᱟ ᱠᱚ ᱵᱟᱭ ᱵᱩᱡᱷᱟᱹᱜ ᱠᱟᱱᱟ? ᱵᱩᱡᱷᱟᱹᱜ ᱠᱟᱱᱟ ᱛᱚ᱾ ᱵᱩᱡᱷᱟᱹᱜ ᱠᱟᱱ ᱜᱮᱭᱟ ᱵᱟ ᱪᱮ? ᱦᱳᱭ, ᱜᱚᱴᱟ ᱧᱤᱫᱟᱹ ᱡᱚᱠᱷᱚᱱ ᱯᱮ ᱮᱱᱮᱡ ᱥᱮᱨᱮᱧᱮᱜᱼᱟ ᱯᱮ᱾ ᱦᱳᱭ, ᱦᱳᱭ᱾ ᱟᱹᱵᱤᱱ ᱫᱚ ᱞᱟᱸᱜᱟ ᱠᱚ? ᱞᱟᱸᱜᱟ ᱵᱩᱡᱷᱟᱹᱜ ᱠᱟᱱ ᱜᱮᱭᱟ᱾ ᱨᱮᱭᱟᱲ ᱠᱚᱫᱚ? ᱨᱮᱭᱟᱲ ᱦᱚᱸ ᱵᱩᱡᱷᱟᱹᱜ ᱠᱟᱱ ᱜᱮᱭᱟ, ᱵᱩᱡᱷᱟᱹᱜ ᱠᱟᱱ ᱜᱮᱭᱟ᱾ ᱨᱮᱭᱟᱲ ᱦᱚᱸ ᱵᱟᱞᱮ ᱦᱳᱭ, ᱢᱟᱱᱮ ᱥᱟᱸᱜᱮ ᱦᱚᱲ ᱨᱮ ᱪᱮ, ᱟᱨ ᱮᱱᱮᱡ ᱧᱚᱜ ᱠᱷᱟᱱ ᱫᱚ ᱠᱟᱹᱴᱤᱡ ᱢᱟᱱᱮ ᱨᱮᱭᱟᱲ ᱠᱚᱦᱚᱸ ᱵᱟᱭ ᱵᱩᱡᱷᱟᱹᱜᱼᱟ ᱵᱟ ᱪᱮ? ᱛᱚ ᱪᱮᱫ ᱠᱚ ᱱᱟᱜ ᱯᱮ ᱪᱮᱠᱟᱭᱮᱜᱼᱟ? ᱪᱮᱫ ᱫᱚ, ᱚᱞᱚᱜ ᱠᱟᱱᱟᱞᱮ᱾ ᱛᱤᱱᱟᱹᱜ ᱨᱮ? ᱯᱞᱟᱥ 2 ᱥᱮᱠᱮᱱᱰ ᱤᱭᱟᱨ᱾ ᱚᱠᱟᱨᱮ? ᱢᱚᱲᱫᱟ, ᱢᱚᱲᱫᱟ ᱠᱚᱲᱤᱝᱜᱚ᱾ ᱠᱚᱲᱤᱝᱜᱚ᱾ ᱟᱹᱵᱤᱱ? ᱟᱹᱞᱤᱧ ᱦᱚᱸ ᱯᱞᱟᱥ 2 ᱥᱮᱠᱮᱱᱰ ᱤᱭᱟᱨ ᱢᱚᱲᱫᱟ ᱨᱮ᱾ ᱢᱚᱲᱫᱟ ᱨᱮᱜᱮ᱾ ᱟᱹᱰᱤ ᱱᱟᱯᱟᱭ ᱜᱮ᱾ ᱛᱚ ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱛᱚ ᱱᱮᱥ ᱱᱟᱜ ᱵᱤᱱ ᱮᱢᱟ? ᱦᱳᱭ᱾ ᱥᱮᱠᱮᱱᱰ ᱤᱭᱟᱨ ᱤᱭᱟᱹ ᱱᱟᱜ, ᱦᱮᱸ ᱥᱮ? ᱢᱮᱱ ᱮᱠᱡᱟᱢ᱾ ᱦᱳᱭ, ᱦᱳᱭ᱾ ᱟᱪᱪᱷᱟ, ᱛᱚ ᱱᱟᱯᱟᱭ ᱛᱮᱜᱮ ᱚᱞ ᱯᱟᱲᱦᱟᱜ ᱵᱤᱱ, ᱪᱮᱫᱟᱜ ᱥᱮ ᱚᱱᱟ ᱦᱚᱸ ᱱᱟᱜ ᱥᱩᱨ ᱫᱤᱱ ᱨᱮᱜᱮ ᱯᱟᱞᱮᱱᱚᱜ ᱢᱮᱱᱟᱜ ᱟᱠᱟᱫ, ᱦᱮᱸ ᱥᱮ? ᱦᱳᱭ, ᱥᱩᱨ ᱫᱤᱱ ᱨᱮᱜᱮ᱾ ᱦᱳᱭ, ᱥᱩᱨ ᱫᱤᱱ ᱨᱮᱜᱮ ᱢᱮᱱᱟᱜ ᱟᱠᱟᱫ᱾ 20 ᱱᱟᱯᱟᱭ ᱛᱟᱹᱨᱤᱠᱷ ᱢᱮᱱᱟᱜᱼᱟ᱾ 20 ᱛᱟᱹᱨᱤᱠᱷ ᱱᱚᱣᱟ? ᱦᱳᱭ, ᱱᱚᱣᱟ 20 ᱛᱟᱹᱨᱤᱠᱷ᱾ ᱟᱪᱪᱷᱟ, ᱛᱚ ᱱᱟᱯᱟᱭ ᱛᱮᱜᱮ ᱚᱞ ᱯᱟᱲᱦᱟᱜ ᱢᱟ ᱱᱤᱦᱟᱹᱛᱤ, ᱯᱩᱨᱟᱹ ᱠᱩᱨᱩᱢᱩᱴᱩᱭ ᱢᱟ, ᱪᱮᱫᱟᱜ ᱥᱮ ᱯᱷᱟᱭᱱᱟᱞ ᱮᱠᱡᱟᱢ ᱠᱟᱱᱟ ᱯᱞᱟᱥ 2 ᱨᱮᱱᱟᱜ᱾ ᱱᱟᱯᱟᱭ, ᱚᱱᱟ ᱜᱮᱞᱤᱧ ᱢᱮᱱᱟ ᱡᱮ ᱟᱹᱵᱤᱱᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮ ᱡᱟᱹᱲᱤ ᱠᱟᱜ ᱢᱟᱭ᱾ ᱛᱚ ᱟᱵᱚᱣᱟᱜ ᱫᱚ ᱯᱮ ᱵᱟᱲᱟᱭ ᱧᱚᱜ ᱠᱟᱜᱼᱟ ᱪᱮ ᱵᱟᱝ ᱚᱞ ᱪᱤᱠᱤ? ᱚᱞ ᱵᱟᱲᱟ ᱧᱚᱜ ᱟᱠᱟᱫ ᱜᱮᱭᱟᱞᱮ᱾ ᱦᱮᱸ? ᱚᱞ ᱵᱟᱲᱟ ᱜᱮ? ᱱᱤᱡᱮ ᱛᱮᱜᱮ? ᱦᱳᱭ, ᱦᱳᱭ, ᱢᱤᱫ ᱡᱚᱠᱷᱟ ᱮᱠᱡᱟᱢ ᱞᱤᱧ ᱮᱢ ᱞᱮᱫᱼᱟ᱾ ᱢᱤᱫ ᱡᱚᱠᱷᱟ? ᱟᱹᱵᱤᱱ? ᱟᱹᱞᱤᱧ ᱵᱟᱹᱞᱤᱧ ᱮᱢ ᱟᱠᱟᱫᱼᱟ᱾ ᱵᱟᱝᱜᱮ? ᱠᱷᱟᱱ ᱟᱹᱵᱤᱱ ᱫᱚ ᱚᱠᱟᱨᱮ ᱵᱤᱱ ᱮᱢ ᱟᱠᱟᱫᱼᱟ? ᱢᱚᱲᱫᱟ ᱨᱮ ᱪᱮ ᱚᱠᱟᱨᱮ? ᱢᱚᱲᱫᱟ ᱨᱮᱜᱮ᱾ ᱚᱸᱰᱮ ᱜᱮ ᱢᱮᱱᱟᱜ ᱟᱠᱟᱫᱼᱟ ᱪᱮ? ᱦᱳᱭ᱾ ᱦᱳᱭ, ᱟᱸᱡᱚᱢ ᱟᱠᱟᱫᱼᱟ ᱞᱤᱧ᱾ ᱚᱸᱰᱮ ᱢᱮᱱᱟᱜ ᱟᱠᱟᱫᱼᱟ, ᱦᱮᱸ ᱪᱮ? ᱦᱳᱭ᱾ ᱦᱳᱭ, ᱦᱳᱭ᱾ ᱛᱚ ᱚᱱᱟ ᱫᱚ ᱪᱮᱫᱚᱜ ᱢᱟ ᱜᱮ, ᱪᱮᱫ ᱫᱚᱨᱠᱟᱨ ᱠᱟᱱ ᱜᱮᱭᱟ ᱪᱮ? ᱦᱳᱭ, ᱫᱚᱨᱠᱟᱨ᱾ ᱡᱚᱛᱚ ᱜᱮ ᱪᱮᱫᱚᱜ ᱢᱟ᱾ ᱟᱯᱮ ᱫᱚᱯᱮ ᱵᱟᱲᱟᱭ ᱟᱠᱟᱫᱼᱟ ᱪᱮ ᱵᱟᱝ ᱚᱞ ᱪᱤᱠᱤ? ᱵᱟᱰᱟᱭᱟᱞᱮ᱾ ᱦᱮᱸ? ᱟᱹᱵᱤᱱ? ᱵᱟᱰᱟᱭᱟᱞᱤᱧ᱾ ᱟᱹᱵᱤᱱ ᱫᱚ? ᱦᱮᱸ? ᱵᱟᱝᱜᱮ? ᱚᱞᱪᱤᱠᱤ, ᱚᱞᱪᱤᱠᱤ᱾ ᱵᱟᱝᱜᱮ᱾ ᱛᱚ ᱪᱮᱫᱚᱜ ᱵᱤᱱ, ᱪᱮᱫ ᱫᱚᱨᱠᱟᱨ ᱠᱟᱱᱟ ᱪᱮ? ᱦᱳᱭ, ᱟᱵᱚᱣᱟᱜ ᱠᱟᱱᱟ, ᱟᱞᱚᱵᱤᱱ ᱟᱫᱟ, ᱦᱮᱸ ᱪᱮ? ᱡᱟᱦᱟᱸ ᱞᱮᱠᱟ ᱟᱵᱚ ᱛᱮᱵᱚ ᱨᱚᱲ ᱠᱟᱱᱟ, ᱟᱵᱚ ᱛᱮᱵᱚ ᱚᱞᱟ, ᱦᱮᱸ ᱪᱮ? ᱟᱵᱚᱣᱟᱜ ᱡᱟᱦᱟᱸ ᱢᱮᱱᱟᱜ ᱟᱠᱟᱫ, ᱥᱮᱨᱮᱧ ᱠᱚ ᱢᱮᱱᱟᱜ ᱟᱠᱟᱫ, ᱵᱚᱸᱜᱟ ᱵᱩᱨᱩ ᱢᱮᱱᱟᱜ ᱟᱠᱟᱫ, ᱡᱚᱛᱚ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ, ᱟᱫ ᱟᱫ ᱞᱮᱠᱟᱱᱟᱜ ᱠᱚ᱾ ᱛᱚ ᱪᱮᱫᱚᱜ ᱵᱤᱱ ᱱᱤᱦᱟᱹᱛᱤ, ᱦᱳᱭ᱾ ᱦᱳᱭ᱾ ᱥᱩᱨᱩᱜ ᱟᱯᱮ ᱥᱮ ᱢᱚᱲᱫᱟ ᱠᱚᱫᱚ? ᱦᱮᱸ ᱥᱮ? ᱦᱳᱭ, ᱚᱞᱪᱤᱠᱤ ᱚᱱᱟ ᱠᱚᱨᱮ ᱯᱟᱨᱟ ᱢᱮᱱᱟᱜ ᱟᱠᱟᱫ, ᱚᱞᱪᱤᱠᱤ ᱥᱠᱩᱞ ᱠᱚ ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱡᱟᱦᱳ᱾ ᱛᱚ ᱪᱮᱫ ᱞᱮᱠᱟ ᱯᱨᱟᱭᱤᱡᱽ ᱠᱚ ᱧᱟᱢ ᱞᱮᱠᱟ ᱵᱩᱡᱷᱟᱹᱜ ᱠᱟᱱᱟ ᱪᱮ ᱵᱟᱝ ᱜᱮ? ᱟᱞᱮ ᱫᱚ ᱨᱟᱹᱥᱠᱟᱹ ᱛᱮᱞᱮ ᱮᱱᱮᱡ ᱠᱟᱱᱟ᱾ ᱨᱟᱹᱥᱠᱟᱹ ᱛᱮ ᱧᱟᱢᱚᱜ ᱠᱷᱟᱱ ᱫᱚ, ᱧᱟᱢᱚᱜ ᱠᱷᱟᱱ ᱫᱚ ᱴᱷᱤᱠ ᱜᱮᱭᱟ᱾ ᱟᱪᱪᱷᱟ, ᱦᱳᱭ᱾ ᱵᱟᱭ ᱧᱟᱢᱚᱜ ᱨᱮᱦᱚᱸ ᱠᱩᱥᱤ ᱜᱮ᱾ ᱦᱳᱭ, ᱠᱩᱥᱤ ᱜᱮ ᱵᱟᱪᱮ᱾ ᱟᱵᱚᱣᱟᱜ ᱮᱱᱮᱡ ᱥᱮᱨᱮᱧ ᱠᱟᱱ ᱫᱚ ᱵᱟᱪᱮ᱾ ᱵᱟᱧᱪᱟᱣ ᱫᱚᱦᱚ ᱢᱟ ᱞᱟᱹᱠᱛᱤ ᱠᱟᱱ ᱜᱮᱭᱟ ᱵᱟᱪᱮ᱾ ᱟᱪᱪᱷᱟ, ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱚ ᱞᱟᱹᱭ ᱵᱟᱲᱟ ᱠᱮᱜᱼᱟ ᱛᱟᱵᱚᱱ᱾ ᱛᱚ ᱢᱩᱪᱟᱹᱫ ᱨᱮ ᱠᱟᱹᱴᱤᱡ ᱟᱯᱮᱭᱟᱜ ᱩᱯᱨᱩᱢ ᱞᱟᱹᱭ ᱧᱚᱜ ᱯᱮ, ᱧᱩᱛᱩᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱵᱷᱚᱥᱨᱤ ᱢᱩᱨᱢᱩ᱾ ᱟᱹᱵᱤᱱ? ᱟᱹᱞᱤᱧ ᱯᱨᱤᱭᱟ ᱨᱟᱱᱤ ᱢᱩᱨᱢᱩ᱾ ᱟᱹᱵᱤᱱ? ᱥᱩᱨᱡᱚᱢᱚᱭ ᱴᱩᱰᱩ᱾ ᱟᱹᱵᱤᱱ? ᱟᱹᱞᱤᱧ ᱯᱟᱨᱵᱚᱛᱤ ᱴᱩᱰᱩ᱾ ᱟᱹᱵᱤᱱ ᱫᱚ? ᱧᱩᱛᱩᱢ ᱛᱟᱹᱵᱤᱱ? ᱢᱟᱭᱱᱟ ᱴᱩᱰᱩ᱾ ᱟᱪᱪᱷᱟ, ᱟᱹᱰᱤ ᱱᱟᱯᱟᱭ ᱜᱮ ᱛᱟᱵᱚᱱ ᱱᱚᱜᱼᱚᱭ ᱱᱚᱝᱠᱟ ᱞᱟᱹᱭ ᱵᱟᱲᱟ ᱠᱮᱜᱼᱟ ᱱᱟᱜ ᱠᱚ, ᱟᱵᱚ ᱯᱟᱦᱴᱟ ᱥᱮᱫ ᱠᱷᱚᱱ ᱥᱟᱨᱦᱟᱣ ᱠᱚᱣᱟ ᱵᱚ᱾ ᱛᱚ ᱟᱠᱚ ᱡᱟᱦᱟᱸ ᱱᱟᱯᱟᱭ ᱠᱟᱹᱢᱤ ᱦᱚᱨ ᱨᱮ ᱱᱟᱜ ᱠᱚ ᱢᱚᱦᱰᱟ ᱠᱟᱱᱟ, ᱚᱞ ᱯᱟᱲᱦᱟᱣ ᱦᱩᱭᱮᱱ ᱠᱤᱝᱵᱟ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱱᱟᱯᱟᱭ ᱱᱟᱯᱟᱭ ᱟᱵᱚᱣᱟᱜ ᱢᱟᱱᱮ ᱱᱟᱯᱟᱭ ᱠᱟᱹᱢᱤ ᱦᱚᱨᱟ ᱠᱚ ᱠᱤᱝᱵᱟ ᱱᱟᱯᱟᱭ ᱦᱚᱨ ᱰᱟᱦᱟᱨ ᱨᱮ ᱡᱟᱦᱟᱸ ᱪᱮ ᱪᱟᱸᱫᱚ ᱵᱚᱸᱜᱟ ᱵᱟᱦᱟ ᱜᱮ ᱡᱟᱹᱲᱤᱭᱟᱠᱚ ᱢᱟ, ᱚᱱᱟᱜᱮ ᱟᱵᱚ ᱯᱟᱦᱴᱟ ᱥᱮᱫ ᱠᱷᱚᱱᱟᱜ ᱢᱟᱨᱟᱝ ᱵᱩᱨᱩ ᱡᱟᱦᱮᱨ ᱟᱭᱳ ᱴᱷᱮᱱ ᱦᱚᱸ ᱱᱚᱣᱟ ᱜᱮ ᱱᱮᱦᱚᱨ ᱛᱟᱦᱮᱱ ᱠᱟᱱᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱱᱚᱝᱠᱟ ᱯᱮ ᱞᱟᱹᱭ ᱵᱟᱲᱟ ᱠᱮᱜᱼᱟ᱾ ᱛᱚ ᱢᱩᱪᱟᱹᱫ ᱨᱮ ᱢᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱢᱟ᱾ ᱚᱱᱠᱟ ᱜᱮ ᱟᱨᱦᱚᱸ ᱱᱚᱛᱮ ᱨᱮᱱᱟᱜ ᱱᱩᱠᱩ ᱢᱮᱱᱟᱜ ᱟᱠᱟᱫ ᱠᱚᱣᱟ ᱯᱮᱲᱟ ᱦᱚᱲ, ᱜᱟᱯᱟᱞᱢᱟᱨᱟᱣ ᱧᱚᱜᱚᱜᱼᱟ ᱟᱵᱚ ᱚᱠᱟ ᱠᱷᱚᱱ ᱠᱚ ᱦᱮᱡ ᱟᱠᱟᱱᱟ, ᱦᱮᱸ ᱥᱮ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱛᱟᱢᱵᱟᱡᱷᱩᱨᱤ ᱠᱷᱚᱱ᱾ ᱦᱮᱸ? ᱛᱟᱢᱵᱟᱡᱷᱩᱨᱤ ᱠᱷᱚᱱ᱾ ᱚᱱᱟ ᱫᱚ ᱚᱠᱟ ᱥᱮᱫ? ᱵᱤᱥᱚᱭ ᱵᱞᱚᱠ᱾ ᱵᱤᱥᱚᱭ ᱵᱞᱚᱠ ᱜᱮ᱾ ᱟᱹᱵᱤᱱ? ᱵᱤᱡᱚᱭᱛᱟᱲᱟ ᱵᱞᱚᱠ᱾ ᱚᱠᱟ ᱟᱹᱛᱩ? ᱡᱟᱱᱛᱮ᱾ ᱡᱟᱱᱛᱮ᱾ ᱟᱢ ᱫᱚ? ᱟᱹᱞᱤᱧ ᱵᱤᱥᱤ ᱵᱞᱚᱠ ᱠᱩᱨᱤᱧᱡᱟᱹᱭ᱾ ᱦᱮᱸ? ᱵᱤᱥᱤ ᱵᱞᱚᱠ ᱠᱩᱨᱤᱧᱡᱟᱹᱭ ᱠᱷᱚᱱᱟᱜ᱾ ᱟᱪᱪᱷᱟ, ᱱᱚᱜᱼᱚ ᱱᱚᱝᱠᱟ ᱛᱟᱵᱚᱱ ᱦᱟᱸᱰᱮ ᱱᱟᱰᱮ ᱨᱮᱱ ᱜᱮ ᱢᱮᱱᱟᱜ ᱟᱠᱟᱫ ᱯᱮᱭᱟ᱾ ᱛᱚ ᱟᱯᱮ ᱫᱚ ᱚᱠᱟ ᱞᱮᱠᱟ, ᱡᱚᱴᱟᱣ ᱥᱮ ᱚᱠᱟ ᱞᱮᱠᱟ, ᱟᱹᱰᱤ ᱢᱤᱫ ᱴᱷᱮᱱ ᱜᱮ ᱱᱟᱜ ᱯᱮ ᱢᱮᱱᱟᱜ ᱯᱮ ᱫᱚ? ᱡᱚᱴᱟᱣ ᱠᱟᱱᱟ ᱯᱮ? ᱦᱳᱭ᱾ ᱛᱚ ᱱᱚᱰᱮ ᱫᱚ ᱚᱠᱟ ᱞᱮᱠᱟ, ᱯᱮᱲᱟ ᱚᱲᱟᱜ ᱯᱮ ᱦᱮᱡ ᱟᱠᱟᱱᱟ? ᱦᱳᱭ, ᱯᱮᱲᱟ ᱚᱲᱟᱜ ᱞᱮ ᱦᱮᱡ ᱟᱠᱟᱱᱟ ᱱᱚᱰᱮ ᱫᱚ᱾ ᱟᱹᱰᱤ ᱱᱟᱯᱟᱭ ᱜᱮ᱾ ᱟᱨ ᱡᱟᱦᱟᱸ ᱪᱮ ᱥᱤᱨᱯᱟᱹ ᱥᱚᱲᱮ ᱡᱚᱢ ᱦᱤᱞᱳᱜ ᱜᱮᱯᱮ ᱦᱮᱡ ᱟᱠᱟᱱᱟ ᱥᱮ? ᱥᱮ ᱦᱚᱞᱟ? ᱦᱳᱭ, ᱥᱤᱨᱯᱟᱹ ᱥᱚᱲᱮ ᱡᱚᱢ ᱦᱤᱞᱳᱜ ᱜᱮ᱾ ᱛᱚ ᱪᱮᱫ ᱞᱮᱠᱟ ᱠᱚ ᱮᱢᱟᱫ ᱯᱮᱭᱟ ᱡᱤᱞ ᱠᱚ? ᱵᱮᱥ ᱜᱮ᱾ ᱯᱩᱨᱟᱹ ᱰᱷᱮᱨ ᱜᱮ, ᱦᱮᱸ? ᱦᱳᱭ᱾ ᱟᱪᱪᱷᱟ, ᱟᱨ ᱦᱚᱞᱟ ᱫᱚ ᱰᱷᱤᱝᱠᱤ ᱡᱟᱛᱨᱟ ᱯᱮ ᱧᱮᱞ ᱠᱮᱫ ᱜᱮᱭᱟ ᱥᱮ? ᱦᱳᱭ, ᱧᱮᱞ ᱠᱮᱜᱼᱟ ᱞᱮ᱾ ᱟᱪᱪᱷᱟ, ᱛᱚ ᱢᱟᱲᱟᱝ ᱠᱚᱫᱚ ᱯᱮ ᱦᱮᱡ ᱵᱟᱲᱟ ᱟᱠᱟᱱᱟ ᱥᱮ ᱵᱟᱝ ᱰᱷᱤᱝᱠᱤ ᱡᱟᱛᱨᱟ ᱡᱚᱦᱚᱜ? ᱵᱟᱝ ᱜᱮ᱾ ᱵᱟᱝ ᱜᱮ, ᱱᱤᱭᱟᱹ ᱡᱮᱠᱷᱟ ᱜᱮ? ᱦᱳᱭ᱾ ᱟᱪᱪᱷᱟ, ᱟᱨ ᱱᱚᱜᱼᱚ ᱱᱚᱝᱠᱟ ᱯᱩᱨᱟᱹ ᱱᱟᱜ ᱯᱮ ᱮᱱᱮᱡ ᱥᱮᱨᱮᱧᱮᱜᱼᱟ ᱵᱟᱪᱮ? ᱦᱳᱭ᱾ ᱛᱚ ᱜᱚᱴᱟ ᱧᱤᱫᱟᱹ ᱜᱮ ᱯᱟᱞᱮᱱᱚᱜ? ᱦᱮᱸ? ᱜᱚᱴᱟ ᱧᱤᱫᱟᱹ ᱜᱮᱯᱮ ᱮᱱᱮᱡ ᱠᱮᱜᱼᱟ ᱪᱮ? ᱦᱳᱭ᱾ ᱞᱟᱸᱜᱟ ᱠᱚ ᱵᱟᱭ ᱵᱩᱡᱷᱟᱹᱜ ᱠᱟᱱᱟ? ᱵᱟᱝ ᱜᱮ᱾ ᱵᱟᱝ ᱜᱮ? ᱨᱟᱹᱥᱠᱟᱹ ᱡᱟᱞᱟᱛᱮ ᱞᱟᱸᱜᱟ ᱦᱚᱸ ᱵᱟᱭ ᱵᱩᱡᱷᱟᱹᱜ ᱠᱟᱱᱟ᱾ ᱨᱮᱭᱟᱲ ᱦᱚᱸ ᱯᱟᱞᱮᱱᱚᱜ ᱵᱟᱝ ᱜᱮ? ᱵᱟᱝ ᱜᱮ᱾ ᱡᱚᱠᱷᱚᱱ ᱵᱟᱯᱮ ᱞᱟᱜᱟᱣ ᱠᱟᱜᱼᱟ ᱪᱮᱫ, ᱥᱩᱭᱮᱴᱟᱨ ᱠᱚᱦᱚᱸ? ᱵᱟᱝ ᱜᱮ᱾ ᱟᱪᱪᱷᱟ᱾ ᱦᱳᱭ, ᱥᱟᱸᱜᱮ ᱦᱚᱲ ᱨᱮᱫᱚ ᱚᱱᱠᱟ ᱜᱮ ᱪᱮ᱾ ᱦᱳᱭ᱾ ᱠᱟᱹᱴᱤᱡ ᱮᱱᱮᱡ ᱞᱮᱠᱷᱟᱱ ᱫᱚ ᱨᱮᱭᱟᱲ ᱦᱚᱸ ᱵᱟᱭ ᱵᱩᱡᱷᱟᱹᱜᱼᱟ ᱪᱮ᱾ ᱦᱳᱭ᱾ ᱛᱚ ᱪᱮᱫ ᱠᱚ ᱱᱟᱜ ᱪᱮᱠᱟ ᱵᱟᱲᱟ ᱦᱩᱭᱩᱜ ᱠᱟᱱᱟ? ᱯᱟᱲᱦᱟᱣ ᱵᱟᱲᱟ? ᱦᱳᱭ, ᱯᱟᱲᱦᱟᱜ ᱠᱟᱱᱟᱞᱤᱧ ᱯᱞᱟᱥ 2᱾ ᱯᱞᱟᱥ 2᱾ ᱟᱹᱵᱤᱱ? ᱟᱹᱞᱤᱧ ᱫᱚ ᱚᱲᱟᱜ ᱨᱮᱜᱮ ᱢᱮᱱᱟᱜ ᱞᱤᱧᱟ ᱯᱟᱲᱦᱟᱣ ᱵᱟᱲᱟ ᱠᱟᱛᱮ ᱫᱚ᱾ ᱟᱹᱵᱤᱱ ᱫᱚ? ᱟᱹᱞᱤᱧ ᱦᱚᱸ ᱚᱲᱟᱜ ᱨᱮᱜᱮ, ᱯᱟᱲᱦᱟᱣ ᱫᱚ ᱵᱷᱟᱜᱟᱣ᱾ ᱠᱚᱢᱯᱞᱤᱴ ᱟᱠᱟᱫ ᱵᱤᱱ? ᱦᱳᱭ, ᱵᱷᱟᱜᱟᱣ᱾ ᱠᱚᱢᱯᱞᱤᱴ ᱟᱠᱟᱫ ᱵᱤᱱ ᱥᱮ? ᱦᱳᱭ᱾ ᱦᱳᱭ, ᱚᱱᱟ ᱠᱚᱢᱯᱞᱤᱴ ᱞᱮᱱᱠᱷᱟᱱ ᱢᱟ ᱚᱲᱟᱜ ᱠᱚᱨᱮ ᱜᱮ ᱛᱟᱦᱮᱸ ᱦᱩᱭᱩᱜᱼᱟ᱾ ᱟᱫᱚ ᱚᱱᱮ ᱡᱟᱦᱟᱱᱟᱜ ᱵᱟᱝ ᱡᱟᱦᱟᱱᱟᱜ ᱵᱟᱠᱷᱨᱟ ᱯᱨᱤᱯᱟᱨᱮᱥᱚᱱ ᱫᱚᱨᱠᱟᱨ ᱜᱮ᱾ ᱯᱟᱪᱮᱫ ᱧᱟᱢ ᱮᱢᱟᱱᱟ, ᱵᱟᱭ ᱪᱟᱱᱥ ᱠᱟᱛᱮ ᱚᱱᱟ ᱢᱟ ᱵᱟᱵᱚ ᱞᱟᱹᱭ ᱜᱮ ᱠᱟᱱᱟ, ᱦᱮᱸ ᱥᱮ? ᱛᱚ ᱪᱷᱩᱴᱟᱹᱣ ᱢᱟ ᱫᱚᱨᱠᱟᱨ ᱠᱟᱱ ᱜᱮᱭᱟ ᱥᱮ? ᱛᱚ ᱟᱵᱚᱣᱟᱜ ᱪᱤᱠᱤ ᱫᱚᱯᱮ ᱵᱟᱲᱟᱭ ᱧᱚᱜ ᱟᱠᱟᱫ ᱪᱮ ᱵᱟᱝ ᱜᱮ? ᱦᱳᱭ᱾ ᱚᱞ ᱪᱤᱠᱤ? ᱦᱳᱭ᱾ ᱦᱮᱸ? ᱵᱟᱲᱟᱭ ᱠᱟᱜ ᱞᱤᱧ ᱵᱟᱲᱟᱭ᱾ ᱠᱚᱢ ᱜᱮ? ᱪᱮᱫᱚᱜ ᱢᱟᱜᱮ ᱚᱱᱟ ᱫᱚ᱾ ᱦᱳᱭ᱾ ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱱᱤᱛᱚᱜ ᱢᱟ ᱢᱳᱵᱟᱭᱤᱞ ᱠᱚᱨᱮ ᱦᱚᱸ ᱥᱟᱨᱪ ᱞᱮᱠᱷᱟᱱ ᱫᱚ ᱚᱱᱟ ᱢᱟᱱᱮ ᱦᱤᱡᱩᱜ ᱠᱟᱱ ᱜᱮᱭᱟ ᱪᱮᱫᱚᱜ ᱵᱟᱠᱷᱨᱟ ᱠᱚ, ᱦᱳᱭ ᱥᱮ? ᱦᱳᱭ, ᱪᱮᱫᱚᱜ ᱢᱟᱜᱮ ᱚᱱᱟ ᱠᱚᱫᱚ᱾ ᱟᱨ ᱱᱚᱜᱼᱚ ᱱᱚᱝᱠᱟ ᱱᱚᱰᱮ ᱢᱟ ᱟᱹᱰᱤ ᱜᱟᱱ ᱜᱮ ᱱᱟᱦᱟᱜ ᱱᱚᱰᱮ ᱢᱮᱱᱟᱜ ᱟᱠᱟᱫ ᱯᱮᱭᱟ, ᱡᱟᱦᱟᱸ ᱥᱮ ᱮᱱᱮᱡ ᱠᱟᱱ ᱜᱮᱭᱟ ᱱᱟᱦᱟᱜ ᱯᱮ, ᱡᱚᱛᱚ ᱦᱚᱲ ᱜᱮ ᱱᱟᱦᱟᱜ ᱱᱚᱣᱟ ᱱᱟᱢᱵᱟᱨᱤᱝ ᱟᱠᱟᱫ ᱯᱮᱭᱟ ᱠᱚ, ᱱᱚᱣᱟ ᱴᱳᱠᱮᱱ ᱱᱚᱢᱵᱚᱨ ᱱᱟᱦᱟᱜ ᱠᱚ ᱮᱢ ᱟᱠᱟᱫ ᱯᱮᱭᱟ᱾ ᱯᱨᱟᱭᱤᱡᱽ ᱠᱚᱦᱚᱸ ᱟᱹᱰᱤ ᱜᱟᱱ ᱜᱮ ᱢᱮᱱᱟᱜ ᱟᱠᱟᱫ᱾ ᱛᱚ ᱚᱠᱟ ᱞᱮᱠᱟ ᱢᱚᱱᱮ ᱠᱚᱨᱮ ᱪᱮᱫ ᱞᱮᱠᱟ ᱢᱟᱱᱮ ᱩᱭᱦᱟᱹᱨ ᱵᱟᱲᱟᱜ ᱠᱟᱱᱟ, ᱯᱨᱟᱭᱤᱡᱽ ᱤᱧ ᱧᱟᱢ ᱜᱮᱭᱟ? ᱚᱱᱠᱟ ᱢᱟᱞᱮ ᱪᱮᱥᱴᱟ ᱢᱟᱞᱮ ᱪᱮᱥᱴᱟ ᱠᱟᱜᱼᱟ᱾ ᱟᱫᱚ ᱪᱮᱫ ᱪᱤᱠᱟᱹᱜ ᱟᱫᱚ ᱠᱚᱢᱤᱴᱤ ᱜᱮ ᱪᱮᱫ ᱞᱮᱠᱟ ᱱᱟᱜ ᱵᱟᱪᱮ? ᱦᱳᱭ᱾ ᱡᱩᱫᱤ ᱱᱟᱜ ᱟᱠᱚᱣᱟᱜ ᱢᱮᱫ ᱨᱮ ᱱᱟᱯᱟᱭ ᱯᱮ ᱞᱟᱹᱣ ᱠᱟᱜ ᱠᱷᱟᱱ, ᱮᱱᱠᱷᱟᱱ ᱢᱟ ᱱᱟᱜ ᱯᱨᱟᱭᱤᱡᱽ ᱱᱟᱜ ᱠᱚ ᱮᱢᱟ ᱯᱮᱭᱟ ᱵᱟᱪᱮ? ᱦᱳᱭ᱾ ᱦᱳᱭ, ᱟᱹᱰᱤ ᱱᱟᱯᱟᱭ ᱜᱮ᱾ ᱟᱨ ᱨᱟᱹᱥᱠᱟᱹ ᱠᱚᱢᱟ ᱯᱩᱨᱟᱹ ᱵᱩᱡᱷᱟᱹᱜ ᱠᱟᱱᱟ, ᱦᱮᱸ? ᱵᱷᱤᱲ ᱠᱚ? ᱨᱟᱹᱥᱠᱟᱹ ᱜᱮᱞᱮ ᱵᱷᱤᱲ ᱠᱚ? ᱵᱩᱡᱷᱟᱹᱣᱟ᱾ ᱵᱷᱤᱲ ᱠᱚᱫᱚ? ᱯᱩᱨᱟᱹ ᱵᱷᱤᱲ ᱟᱠᱟᱱᱟ᱾ ᱯᱩᱨᱟᱹ ᱵᱷᱤᱲ ᱜᱮ, ᱦᱳᱭ ᱥᱮ? ᱦᱳᱭ᱾ ᱟᱪᱪᱷᱟ᱾ ᱛᱚ, ᱠᱟᱹᱴᱤᱡ ᱧᱩᱛᱩᱢ ᱞᱟᱹᱭ ᱧᱚᱜ ᱠᱚ ᱵᱤᱱ, ᱪᱮᱫ ᱛᱟᱵᱤᱱ ᱟᱹᱵᱤᱱᱟᱜ? ᱢᱟᱢᱚᱱᱤ ᱢᱟᱹᱡᱷᱤ᱾ ᱟᱪᱪᱷᱟ, ᱟᱹᱵᱤᱱ? ᱵᱚᱵᱤᱛᱟ ᱦᱮᱢᱵᱨᱚᱢ᱾ ᱟᱹᱵᱤᱱ? ᱟᱹᱞᱤᱧ ᱢᱤᱱᱤ ᱥᱤᱝ᱾ ᱦᱮᱸ? ᱢᱤᱱᱤ ᱥᱤᱝ᱾ ᱟᱪᱪᱷᱟ, ᱢᱤᱱᱤ? ᱥᱤᱝ᱾ ᱥᱤᱝ᱾ ᱛᱚ, ᱟᱹᱰᱤ ᱱᱟᱯᱟᱭ ᱜᱮ, ᱡᱟᱦᱳ, ᱟᱞᱮ, ᱢᱟᱱᱮ, ᱟᱵᱚᱣᱟᱜ, ᱢᱟᱱᱮ, ᱡᱟᱦᱟᱸ ᱢᱮᱱᱟᱜ ᱟᱠᱟᱫ ᱥᱟᱱᱛᱟᱲ ᱨᱚᱲ ᱟᱹᱰᱤ ᱱᱟᱯᱟᱭ ᱜᱮ ᱱᱟᱜ ᱵᱤᱱ ᱨᱚᱲ ᱫᱟᱲᱮᱭᱟᱜ ᱠᱟᱱᱟ, ᱯᱩᱥᱴᱟᱹ ᱯᱩᱥᱴᱟᱹ ᱜᱮ᱾ ᱛᱚ, ᱨᱚᱲ ᱫᱟᱲᱮᱭᱟᱜ ᱠᱟᱱᱟ᱾ ᱢᱮᱱᱟᱜ ᱟᱠᱟᱫ ᱠᱚᱣᱟ ᱟᱯᱮ ᱴᱷᱮᱱ ᱯᱟᱞᱮᱱᱚᱜ ᱥᱟᱱᱛᱟᱲ ᱠᱚ? ᱢᱮᱱᱟᱜ ᱠᱚᱣᱟ᱾ ᱟᱪᱪᱷᱟ, ᱢᱟᱱᱮ, ᱡᱚᱛᱚ ᱞᱮᱠᱟᱱ ᱠᱟᱛᱷᱟ ᱜᱮᱵᱤᱱ ᱵᱩᱡᱷᱟᱹᱣ ᱫᱟᱲᱮᱭᱟᱜᱼᱟ, ᱵᱟᱲᱟᱭ ᱟᱠᱟᱫ ᱵᱤᱱ? ᱵᱟᱲᱟᱭᱟᱞᱤᱧ᱾ ᱟᱪᱪᱷᱟ, ᱛᱚ, ᱱᱚᱜᱼᱚ ᱱᱚᱝᱠᱟ ᱛᱟᱵᱚᱱ ᱡᱟᱦᱟᱸ ᱥᱮ ᱟᱹᱠᱤᱱ ᱫᱚ ᱱᱟᱜ ᱢᱤᱱᱤ ᱥᱤᱝ ᱪᱮᱫ ᱵᱤᱱ ᱞᱟᱹᱭ ᱠᱮᱭᱟ? ᱱᱚᱜᱼᱚ ᱱᱚᱝᱠᱟ ᱡᱟᱦᱟᱸ ᱥᱮ ᱟᱹᱠᱤᱱ ᱫᱚ ᱱᱟᱜ ᱢᱤᱱᱤ ᱥᱤᱝ, ᱛᱚ, ᱟᱵᱚᱣᱟᱜ ᱡᱟᱦᱟᱸ ᱢᱮᱱᱟᱜ ᱟᱠᱟᱫ ᱛᱟᱵᱚᱱ ᱥᱟᱱᱛᱟᱲ ᱨᱚᱲ ᱯᱩᱨᱟᱹ, ᱢᱟᱱᱮ, ᱴᱷᱟᱹᱣᱠᱟᱹ ᱴᱷᱟᱹᱣᱠᱟᱹ ᱱᱟᱜ ᱠᱤᱱ ᱵᱟᱲᱟᱭ ᱟᱠᱟᱫ ᱟᱨ ᱠᱤᱱ ᱨᱚᱲ ᱫᱟᱲᱮᱭᱟᱜ ᱠᱟᱱ ᱜᱮᱭᱟ ᱱᱤᱛᱚᱜ ᱦᱚᱸ ᱵᱟᱪᱮ? ᱨᱚᱲ ᱫᱟᱲᱮᱭᱟᱜ ᱜᱮᱭᱟᱞᱤᱧ᱾ ᱦᱳᱭ, ᱦᱳᱭ᱾ ᱚᱱᱟ ᱞᱟᱹᱜᱤᱫ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱵᱟᱠᱷᱟᱱ ᱱᱤᱛᱚᱜ ᱚᱱᱠᱟ ᱦᱚᱸ ᱧᱮᱞ ᱧᱟᱢᱚᱜ ᱠᱟᱱᱟ, ᱠᱤᱪᱷᱩ ᱜᱟᱱ ᱦᱚᱲ ᱠᱚ, ᱢᱟᱱᱮ, ᱚᱱᱠᱟ ᱵᱟᱡᱟᱨ ᱠᱚᱨᱮ ᱵᱟᱝᱠᱷᱟᱱ ᱚᱱᱠᱟ, ᱢᱟᱱᱮ, ᱢᱤᱢᱤᱫᱴᱟᱝ ᱡᱟᱭᱜᱟ ᱠᱚᱨᱮ ᱢᱮᱱᱟᱜ ᱟᱠᱟᱫ ᱠᱚᱣᱟ, ᱡᱟᱦᱟᱸ ᱥᱮ ᱵᱟᱠᱚ ᱨᱚᱲ ᱫᱟᱲᱮᱭᱟᱜᱼᱟ ᱟᱵᱚ ᱦᱚᱲ ᱠᱚ, ᱦᱮᱸ ᱥᱮ? ᱢᱟᱱᱮ, ᱩᱲᱤᱭᱟᱹ ᱠᱚᱛᱮ ᱜᱮᱠᱚ ᱨᱚᱲᱟ, ᱦᱮᱸ ᱥᱮ? ᱛᱚ, ᱡᱟᱦᱟᱸ ᱢᱮᱱᱟᱜ ᱟᱠᱟᱫ ᱟᱵᱚᱣᱟᱜ ᱞᱮᱝᱜᱩᱭᱮᱡᱽ ᱠᱚᱫᱚ ᱪᱮᱫ ᱫᱚᱨᱠᱟᱨ ᱠᱟᱱ ᱜᱮᱭᱟ, ᱦᱮᱸ ᱥᱮ ᱵᱟᱝᱟ? ᱡᱟᱦᱟᱸ ᱛᱤᱱᱟᱹᱜ ᱜᱮ ᱥᱟᱱᱛᱟᱲ ᱞᱟᱲᱠᱟ ᱢᱩᱰᱟᱹ, ᱢᱟᱱᱮ, ᱢᱮᱞᱟ ᱢᱮᱥᱟ ᱠᱟᱛᱮ ᱵᱚ ᱛᱟᱦᱮᱱᱟ, ᱡᱚᱛᱚ ᱞᱮᱠᱟᱱᱟᱜ ᱪᱮᱫ ᱫᱚᱨᱠᱟᱨ ᱜᱮ, ᱪᱮᱫᱟᱜ ᱥᱮ ᱫᱚ, ᱢᱟᱱᱮ, ᱟᱵᱚ, ᱢᱟᱱᱮ, ᱵᱟᱵᱚ ᱟᱫᱚᱜᱼᱟ, ᱦᱮᱸ ᱥᱮ? ᱡᱚᱛᱚ ᱞᱮᱠᱟᱱᱟᱜ, ᱦᱳᱭ᱾ ᱛᱚ, ᱟᱹᱰᱤ ᱱᱟᱯᱟᱭ ᱜᱮ ᱱᱚᱜᱼᱚ ᱱᱚᱝᱠᱟᱱᱟᱜ ᱠᱚ ᱞᱟᱹᱭ ᱵᱟᱲᱟ ᱠᱮᱜᱼᱟ ᱛᱟᱵᱚᱱ ᱟᱵᱚ ᱯᱟᱦᱴᱟ ᱥᱮᱫ ᱠᱷᱚᱱ᱾ ᱥᱟᱨᱦᱟᱣ ᱠᱚᱣᱟ ᱵᱚ ᱢᱤᱫ ᱵᱟᱨ ᱠᱟᱛᱷᱟ ᱞᱟᱹᱭ ᱞᱟᱹᱜᱤᱫ ᱛᱮ᱾ ᱛᱚ ᱴᱷᱤᱠ ᱜᱮᱭᱟ, ᱢᱟ ᱟᱹᱞᱤᱧ ᱯᱟᱦᱴᱟ ᱥᱮᱫ ᱠᱷᱚᱱ ᱱᱚᱣᱟ ᱛᱟᱦᱮᱱ ᱠᱟᱱᱟ ᱟᱯᱮ ᱴᱷᱮᱱ ᱡᱮ ᱟᱯᱮᱭᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮ ᱡᱟᱹᱲᱤ ᱟᱯᱮ ᱢᱟ, ᱱᱟᱭ ᱜᱮ ᱱᱟᱯᱟᱭ ᱛᱮᱜᱮ ᱨᱟᱹᱥᱠᱟᱹ ᱨᱮᱜᱮ ᱛᱟᱦᱮᱱ ᱯᱮ᱾ ᱚᱱᱟ ᱜᱮ ᱟᱹᱞᱤᱧ ᱯᱟᱦᱴᱟ ᱥᱮᱫ ᱠᱷᱚᱱ ᱪᱟᱸᱫᱚ ᱵᱚᱸᱜᱟ ᱴᱷᱮᱱ ᱱᱮᱦᱚᱨ ᱛᱟᱦᱮᱱ ᱠᱟᱱᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱚᱦᱟᱨ ᱜᱮ᱾ ᱦᱳᱭ, ᱡᱚᱦᱟᱨ ᱜᱮ᱾ ᱡᱚᱦᱟᱨ ᱜᱮ᱾ ᱛᱚ ᱚᱱᱠᱟ ᱜᱮ ᱟᱨᱚ ᱱᱚᱛᱮ ᱨᱮᱱᱟᱜ ᱢᱮᱱᱟᱜ ᱟᱠᱟᱫ ᱠᱚᱣᱟ ᱛᱟᱵᱚᱱ ᱱᱩᱠᱩ ᱯᱮᱲᱟ ᱦᱚᱲ ᱠᱚ, ᱜᱟᱯᱟᱞ ᱢᱟᱨᱟᱣ ᱧᱚᱜᱚᱜᱼᱟ ᱵᱚ ᱥᱮ ᱚᱠᱟ ᱠᱷᱚᱱᱟᱜ ᱠᱚ ᱦᱮᱡ ᱟᱠᱟᱱᱟ᱾ ᱛᱚ ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱮᱱ ᱦᱮᱡ ᱟᱠᱟᱱᱟ? ᱵᱤᱡᱚᱭᱛᱟᱲᱟ᱾ ᱵᱤᱡᱚᱭᱛᱟᱲᱟ? ᱦᱳᱭ᱾ ᱢᱟᱱᱮ ᱟᱹᱛᱩ ᱪᱮ ᱵᱞᱚᱠ ᱜᱮ ᱤᱭᱟᱹ? ᱵᱟᱝ, ᱟᱹᱛᱩ ᱜᱮ ᱵᱤᱡᱚᱭᱛᱟᱲᱟ᱾ ᱟᱹᱛᱩ᱾ ᱟᱨ ᱵᱞᱚᱠ ᱢᱟ ᱵᱤᱡᱚᱭᱛᱟᱲᱟ ᱜᱮ ᱵᱟᱪᱮ? ᱵᱤᱡᱚᱭᱛᱟᱲᱟ ᱜᱮ᱾ ᱟᱹᱵᱤᱱ ᱫᱚ? ᱟᱹᱞᱤᱧ ᱡᱟᱢᱫᱟ ᱵᱞᱚᱠ ᱠᱷᱚᱱᱟᱜ᱾ ᱪᱮᱫ ᱟᱹᱛᱩ? ᱫᱤᱜᱷᱤ᱾ ᱦᱮᱸ? ᱫᱤᱜᱷᱤ ᱠᱷᱚᱱᱟᱜ᱾ ᱟᱹᱵᱤᱱ? ᱱᱚᱰᱮ ᱨᱮᱱ ᱜᱮ᱾ ᱱᱚᱣᱟ ᱟᱹᱛᱩ ᱨᱮᱱ ᱜᱮ? ᱦᱳᱭ᱾ ᱟᱪᱪᱷᱟ, ᱱᱚᱝᱠᱟ ᱛᱟᱵᱚᱱ ᱦᱟᱸᱰᱮ ᱱᱟᱰᱮ ᱨᱮᱱᱟᱜ ᱢᱮᱱᱟᱜ ᱟᱠᱟᱫ ᱠᱚ, ᱛᱚ ᱟᱯᱮ ᱫᱚ ᱚᱠᱟ ᱞᱮᱠᱟ? ᱢᱟᱱᱮ ᱢᱤᱫ ᱴᱷᱮᱱ ᱱᱚᱰᱮ ᱜᱮ ᱱᱟᱜ ᱯᱮᱲᱟ? ᱯᱮᱲᱟ? ᱦᱳᱭ, ᱯᱮᱲᱟ ᱞᱮ ᱦᱮᱡ ᱟᱠᱟᱱᱟ᱾ ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟᱱᱟᱜ ᱱᱚᱣᱟ ᱮᱱᱮᱡ ᱥᱮᱨᱮᱧ ᱠᱚ ᱱᱟᱜ ᱠᱚ ᱦᱩᱭ ᱦᱚᱪᱚᱭᱟ, ᱡᱟᱦᱟᱸ ᱥᱮ ᱱᱚᱰᱮ ᱨᱮᱱᱟᱜ ᱠᱚᱢᱤᱴᱤ ᱠᱚᱲᱟ ᱠᱚ ᱛᱚ ᱜᱚᱴᱟ ᱧᱤᱫᱟᱹ ᱜᱮ ᱯᱟᱞᱮᱱ ᱯᱮ ᱮᱱᱮᱡ ᱥᱮᱨᱮᱧ ᱠᱮᱜᱼᱟ? ᱦᱚᱸ, ᱜᱚᱴᱟ ᱧᱤᱫᱟᱹ᱾ ᱞᱟᱸᱜᱟ ᱠᱚ ᱵᱟᱭ ᱵᱩᱡᱷᱟᱹᱜ ᱠᱟᱱᱟ? ᱵᱟᱝᱜᱮ᱾ ᱵᱟᱝᱜᱮ, ᱨᱟᱹᱥᱠᱟᱹ ᱛᱮᱫᱚ ᱵᱟᱪᱮ? ᱦᱚᱸ, ᱨᱟᱹᱥᱠᱟᱹ ᱛᱮ᱾ ᱟᱪᱪᱷᱟ, ᱦᱳᱭ᱾ ᱟᱨ ᱪᱮᱫ ᱞᱮᱠᱟ ᱯᱮᱲᱟ ᱠᱚᱫᱚ ᱥᱚᱠᱛᱚ ᱜᱮᱯᱮ ᱱᱮᱣᱛᱟ ᱵᱟᱨᱛᱮ ᱟᱠᱟᱫ ᱠᱚᱣᱟ? ᱦᱳᱭ᱾ ᱯᱩᱨᱟᱹ ᱜᱮ, ᱦᱮᱸ? ᱟᱪᱪᱷᱟ, ᱛᱚ ᱩᱱᱫᱤᱱ ᱰᱷᱤᱝᱠᱤ ᱡᱟᱛᱨᱟ ᱦᱩᱭᱩᱜ ᱫᱚ, ᱩᱱᱫᱤᱱ ᱡᱟᱹᱥᱛᱤ ᱵᱷᱤᱲ ᱠᱚ ᱵᱩᱡᱷᱟᱹᱣ ᱞᱮᱱᱟ ᱥᱮ ᱱᱤᱭᱟᱹ ᱫᱷᱟᱣ ᱚᱱᱠᱟ ᱡᱟᱹᱥᱛᱤ ᱵᱷᱤᱲ? ᱱᱤᱭᱟᱹ ᱫᱷᱟᱣ ᱡᱟᱹᱥᱛᱤ ᱵᱷᱤᱲ᱾ ᱱᱤᱭᱟᱹ ᱫᱷᱟᱣ ᱡᱟᱹᱥᱛᱤ᱾ ᱦᱳᱭ᱾ ᱛᱚ ᱚᱱᱟ ᱯᱨᱟᱭᱤᱡᱽ ᱡᱚᱢ ᱠᱷᱚᱱᱟᱜ ᱯᱮ ᱫᱚᱦᱚ ᱟᱠᱟᱫ ᱤᱫᱤ ᱛᱮ ᱯᱟᱞᱮᱱ ᱯᱮᱲᱟ ᱠᱚ ᱥᱚᱠᱛᱚ ᱱᱟᱜ ᱠᱚ ᱦᱮᱡ ᱟᱠᱟᱱᱟ, ᱦᱮᱸ ᱥᱮ? ᱦᱳᱭ᱾ ᱦᱳᱭ, ᱚᱱᱟ ᱤᱫᱤ ᱛᱮ ᱱᱟᱜ ᱯᱟᱞᱮᱱ ᱵᱷᱤᱲ ᱫᱷᱟᱨᱟ᱾ ᱟᱨ ᱩᱱᱫᱤᱱ ᱠᱚᱢᱟ ᱚᱱᱠᱟ ᱵᱟᱵᱚ ᱦᱮᱡ ᱵᱟᱲᱟ ᱟᱠᱟᱱᱟ ᱥᱮ᱾ ᱟᱨ ᱱᱚᱰᱮ ᱢᱟ ᱟᱹᱰᱤ ᱜᱟᱱ ᱯᱨᱟᱭᱤᱡᱽ ᱠᱚ ᱢᱮᱱᱟᱜ ᱟᱠᱟᱫ, ᱟᱹᱵᱤᱱ ᱢᱟ ᱱᱟᱜ ᱵᱤᱱ ᱮᱱᱮᱡ ᱠᱟᱱᱟ, ᱱᱚᱣᱟ ᱤᱭᱟᱹ ᱱᱚᱢᱵᱚᱨ ᱠᱷᱚᱱᱟᱜ ᱵᱤᱱ ᱞᱟᱜᱟᱣ ᱟᱠᱟᱫ, ᱴᱟᱠᱟ ᱱᱚᱢᱵᱚᱨ ᱠᱚ ᱯᱨᱟᱭᱤᱡᱽ ᱧᱟᱢ ᱞᱮᱠᱟ ᱵᱤᱱ ᱵᱩᱡᱷᱟᱹᱣᱮᱫᱼᱟ ᱪᱮ ᱵᱟᱝ ᱜᱮ? ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱞᱟᱹᱭ ᱠᱟᱱᱟ ᱵᱟᱪᱮ? ᱦᱳᱭ, ᱧᱟᱢᱚᱜᱼᱟ ᱵᱟᱭ ᱧᱟᱢᱚᱜᱼᱟ, ᱚᱱᱟ ᱫᱚ ᱫᱩᱨ ᱨᱮᱱᱟᱜ ᱠᱟᱛᱷᱟ᱾ ᱟᱵᱚᱣᱟᱜ ᱮᱱᱮᱡ ᱥᱮᱨᱮᱧ ᱠᱟᱱᱟ, ᱢᱟᱱᱮ ᱵᱟᱵᱚ ᱟᱫᱟ, ᱵᱟᱪᱮ? ᱥᱟᱱᱟ ᱜᱮᱭᱟ᱾ ᱛᱩᱢᱫᱟᱜ ᱴᱟᱢᱟᱠ ᱠᱚ᱾ ᱛᱩᱢᱫᱟᱜ ᱴᱟᱢᱟᱠ ᱟᱵᱚᱣᱟᱜ ᱮᱱᱮᱡ ᱥᱮᱨᱮᱧ ᱠᱟᱱ ᱫᱚ, ᱵᱟᱪᱮ? ᱥᱮᱨᱮᱧ ᱠᱟᱱᱟ᱾ ᱦᱳᱭ, ᱦᱳᱭ᱾ ᱟᱨ ᱦᱳᱭ, ᱪᱟᱞᱟᱣ ᱧᱤᱫᱟᱹ ᱢᱟ ᱱᱟᱦᱟᱜ ᱱᱚᱣᱟ ᱞᱟᱜᱽᱲᱮ ᱮᱱᱮᱡ ᱛᱟᱦᱮᱸ, ᱟᱨ ᱚᱱᱟ ᱢᱟᱲᱟᱝ ᱧᱤᱫᱟᱹ ᱢᱟ ᱱᱟᱦᱟᱜ ᱡᱟᱛᱨᱟ ᱠᱚ, ᱚᱱᱟ ᱠᱚᱫᱚ ᱯᱮ ᱧᱮᱞ ᱵᱟᱲᱟ ᱠᱮᱜᱼᱟ ᱪᱮ? ᱦᱚᱸ, ᱧᱮᱞ ᱠᱮᱜᱼᱟ ᱞᱮ᱾ ᱧᱮᱞ ᱜᱮ? ᱦᱚᱸ᱾ ᱜᱚᱴᱟ ᱧᱤᱫᱟᱹ ᱜᱮ? ᱜᱚᱴᱟ ᱧᱤᱫᱟᱹ ᱡᱟᱹᱯᱤᱫ ᱠᱚᱫᱚ ᱵᱟᱝ ᱜᱮ? ᱡᱟᱹᱯᱤᱫ ᱟᱠᱟᱫᱼᱟ᱾ ᱟᱪᱪᱷᱟ, ᱩᱱᱫᱤ ᱠᱚ ᱵᱟᱭ ᱵᱩᱡᱷᱟᱹᱜ ᱠᱟᱱᱟ? ᱩᱱᱫᱤ᱾ ᱢᱟᱱᱮ ᱡᱟᱛᱨᱟ ᱧᱤᱫᱟᱹ ᱦᱚᱸ, ᱰᱨᱟᱢᱟ ᱧᱤᱫᱟᱹ, ᱜᱚᱴᱟ ᱧᱤᱫᱟᱹ ᱯᱮ ᱧᱮᱞ ᱠᱮᱜᱼᱟ ᱥᱮ? ᱟᱨᱦᱚᱸ ᱱᱤᱛᱚᱜ ᱱᱚᱣᱟ ᱪᱟᱞᱟᱣ ᱧᱤᱫᱟᱹ ᱱᱚᱣᱟ ᱡᱟᱦᱟᱸ ᱥᱮᱱ ᱮᱱᱟ, ᱱᱚᱣᱟ ᱮᱱᱮᱡ ᱥᱮᱨᱮᱧ ᱜᱚᱴᱟ ᱧᱤᱫᱟᱹ᱾ ᱦᱚᱸ, ᱜᱚᱴᱟ ᱧᱤᱫᱟᱹ᱾ ᱩᱱᱫᱤ ᱠᱚ ᱵᱟᱭ ᱵᱩᱡᱷᱟᱹᱜ ᱠᱟᱱᱟ? ᱵᱩᱡᱷᱟᱹᱜ ᱜᱮᱭᱟ᱾ ᱵᱩᱡᱷᱟᱹᱜ ᱠᱟᱱ ᱜᱮᱭᱟ ᱯᱟᱪᱮ? ᱵᱟᱨᱥᱤᱧ ᱵᱟᱨᱥᱤᱧ ᱫᱚ᱾ ᱦᱮᱸ᱾ ᱴᱷᱤᱠ ᱜᱮᱭᱟ, ᱟᱹᱰᱤ ᱱᱟᱯᱟᱭ ᱱᱚᱜᱼᱚ ᱱᱚᱝᱠᱟ ᱛᱟᱵᱚᱱ ᱦᱟᱸᱜ ᱛᱮᱞᱟ ᱠᱚ ᱱᱟᱜ ᱠᱚ ᱮᱢ ᱵᱟᱲᱟ ᱠᱮᱜᱼᱟ ᱛᱟᱵᱚᱱ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱟᱨ ᱱᱚᱣᱟ ᱜᱮᱵᱚ ᱱᱮᱦᱚᱨᱚᱜᱼᱟ ᱢᱟᱨᱟᱝ ᱵᱩᱨᱩ ᱡᱟᱦᱮᱨ ᱟᱭᱳ ᱴᱷᱮᱱ ᱡᱮ ᱟᱠᱚᱣᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮᱭ ᱡᱟᱹᱲᱤᱭᱟᱠᱚ ᱢᱟ᱾ ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟ ᱡᱟᱦᱟᱸ ᱪᱮ ᱱᱚᱣᱟ ᱡᱚᱜᱚᱱᱱᱟᱛᱷᱯᱩᱨ ᱟᱹᱛᱩ ᱨᱮᱱᱟᱜ ᱛᱟᱵᱚᱱ ᱡᱟᱦᱟᱸ ᱱᱚᱣᱟ ᱥᱤᱨᱯᱟᱹ ᱥᱳᱲᱮ ᱡᱚᱢ ᱟᱨ ᱵᱟᱝ ᱛᱚ ᱱᱚᱣᱟ ᱰᱷᱤᱝᱠᱤ ᱡᱟᱛᱨᱟ ᱤᱫᱤ ᱠᱟᱛᱮ ᱢᱤᱫ ᱧᱤᱫᱟᱹ ᱞᱟᱜᱽᱲᱮ ᱮᱱᱮᱡ ᱥᱮᱨᱮᱧ ᱠᱷᱚᱱᱟᱜ ᱠᱚ ᱫᱚᱦᱚ ᱞᱟᱜᱼᱟ ᱛᱟᱵᱚᱱ᱾ ᱟᱹᱰᱤ ᱱᱟᱯᱟᱭ ᱜᱮ ᱱᱟᱜ ᱛᱟᱵᱚᱱ ᱱᱚᱜᱼᱚᱭ ᱱᱚᱝᱠᱟ ᱪᱟᱵᱟ ᱜᱚᱫ ᱟᱠᱟᱱ ᱜᱮᱭᱟ᱾ ᱛᱚ ᱢᱟᱹᱫᱟᱹᱲᱤᱭᱟᱹ ᱠᱚᱦᱚᱸ ᱱᱟᱜ ᱢᱮᱱᱟᱜ ᱟᱠᱟᱫ ᱠᱚᱜᱮᱭᱟ, ᱛᱚ ᱦᱩᱭ ᱫᱟᱲᱮᱭᱟᱜᱼᱟ ᱱᱟᱜ ᱟᱨᱦᱚᱸ ᱛᱟᱵᱚᱱ ᱮᱱᱮᱡ ᱥᱮᱨᱮᱧ ᱱᱟᱜ ᱦᱩᱭᱩᱜ ᱜᱮᱪᱚᱝ᱾ ᱟᱨ ᱯᱨᱟᱭᱤᱡᱽ ᱠᱚᱢᱟ ᱱᱟᱜ ᱤᱧ ᱞᱟᱹᱭ ᱟᱠᱟᱫ ᱵᱚᱱ ᱜᱮᱭᱟ, 50-60 ᱯᱞᱟᱥ ᱱᱟᱜ ᱛᱟᱵᱚᱱ ᱢᱮᱱᱟᱜ ᱟᱠᱟᱫ᱾ ᱛᱚ ᱩᱱᱟᱹᱜ ᱜᱷᱟᱹᱲᱤᱡ ᱫᱚ ᱱᱟᱜ ᱵᱟᱵᱚ ᱛᱟᱦᱮᱱ ᱠᱟᱱᱟ, ᱪᱮᱫᱟᱜ ᱥᱮ ᱱᱚᱛᱮ ᱱᱟᱜ ᱴᱟᱭᱤᱢ ᱱᱟᱜ 8ᱴᱟ ᱦᱩᱭᱩᱜ ᱠᱟᱱᱟ᱾ ᱟᱨ ᱟᱵᱚ ᱢᱟ ᱱᱟᱜ ᱡᱤᱞᱤᱧ ᱦᱚᱨ ᱵᱟᱲᱟᱭ ᱟᱠᱟᱫ ᱜᱮᱭᱟ ᱵᱚᱱ, ᱦᱟᱱᱮ ᱛᱤᱨᱤᱝ ᱵᱞᱚᱠ ᱠᱷᱚᱱᱟᱜ ᱵᱚ ᱦᱮᱡ ᱟᱠᱟᱱᱟ, ᱡᱟᱦᱟᱸ ᱪᱮ ᱱᱚᱣᱟ ᱵᱤᱥᱩᱭ ᱵᱞᱚᱠ ᱛᱮ, ᱡᱟᱦᱟᱸ ᱱᱚᱣᱟ ᱥᱩᱞᱟᱹᱭᱯᱟᱲ ᱰᱮᱢ ᱪᱮᱛᱟᱱ ᱥᱮᱫ ᱨᱮ ᱛᱟᱵᱚᱱ ᱱᱟᱜ ᱢᱮᱱᱟᱜ ᱟᱠᱟᱫ ᱱᱚᱣᱟ ᱡᱚᱜᱚᱱᱱᱟᱛᱷᱯᱩᱨ ᱱᱚᱰᱮ᱾ ᱛᱚ ᱫᱮᱠᱷᱟᱣ ᱵᱚᱱᱟᱹᱧ ᱱᱚᱜᱼᱚᱭ ᱱᱚᱝᱠᱟ ᱱᱚᱣᱟ ᱮᱱᱮᱡ ᱥᱮᱨᱮᱧ ᱟᱹᱰᱤ ᱱᱟᱯᱟᱭ ᱜᱮ ᱱᱟᱜ ᱛᱟᱵᱚᱱ ᱦᱩᱭᱱᱟ ᱟᱨ ᱵᱟᱝ ᱱᱟᱜ ᱛᱟᱵᱚᱱ ᱦᱩᱭᱩᱜ ᱠᱟᱱ ᱜᱮᱭᱟ᱾ ᱛᱚ ᱴᱷᱤᱠ ᱜᱮᱭᱟ, ᱵᱷᱤᱰᱤᱭᱳ ᱠᱷᱚᱱᱟᱜ ᱜᱮᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱨᱳᱢᱟᱱᱥ ᱵᱷᱤᱰᱤᱭᱳ ᱦᱮᱡ ᱡᱟᱭᱜᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾